ᱦᱮᱞᱳ᱾ ᱦᱮᱞᱳ, ᱡᱚᱦᱟᱨ, ᱡᱚᱦᱟᱨ᱾ ᱦᱮᱸ ᱜᱚᱢᱠᱮ, ᱥᱟᱹᱨᱤ ᱫᱚ ᱥᱟᱹᱨᱤ ᱢᱟᱱᱚᱛ ᱡᱚᱦᱟᱨ᱾ ᱦᱮᱸ, ᱥᱟᱹᱨᱤ ᱢᱟᱱᱚᱛ ᱡᱚᱦᱟᱨ᱾ ᱟᱨ ᱪᱮᱫ ᱠᱚ ᱱᱤᱛᱚᱝ ᱵᱤᱱ ᱪᱤᱠᱟᱹ ᱵᱟᱲᱟᱭᱮᱫᱼᱟ? ᱟᱨ ᱪᱮᱫ ᱠᱚᱢ ᱪᱤᱠᱟᱹ ᱵᱟᱲᱟᱭᱟ? ᱱᱚᱜᱼᱚᱭ ᱞᱚᱞᱚ ᱞᱚᱞᱚ ᱦᱟᱣᱟ ᱠᱚ ᱡᱚᱢ ᱵᱟᱲᱟ ᱦᱩᱭᱩᱜ ᱠᱟᱱᱟ, ᱥᱟᱹᱨᱤ ᱦᱟᱣᱟ ᱠᱚ᱾ ᱯᱟᱞᱮᱱ ᱟᱯᱮ ᱥᱮᱫ ᱫᱚ ᱨᱮᱭᱟᱲ ᱫᱷᱟᱨᱟ ᱵᱩᱡᱷᱟᱹᱜ ᱠᱟᱱᱟ ᱯᱟᱞᱮᱱᱚᱜ, ᱪᱤᱠᱟᱹᱛᱮ ᱦᱚᱞᱟ ᱢᱟᱫᱷᱮᱨ ᱢᱟ ᱚᱱᱠᱟ ᱫᱟᱜ ᱡᱟᱹᱯᱩᱫ ᱞᱮᱠᱟ ᱵᱩᱡᱷᱟᱹᱣ ᱜᱚᱫ ᱞᱟᱱ ᱫᱚ᱾ ᱦᱮᱸ, ᱧᱮᱞ ᱮᱱᱟ, ᱠᱟᱹᱴᱤᱡ ᱪᱟᱞᱟᱝ ᱡᱚᱨᱚ ᱵᱟᱲᱟᱭᱮᱱᱟ, ᱠᱤᱱᱛᱩ ᱢᱟᱱᱮ ᱤᱭᱟᱹ ᱠᱮᱫ, ᱠᱩᱦᱩ ᱯᱟᱫᱟ ᱠᱮᱫ ᱞᱮᱭᱟᱭ᱾ ᱟᱪᱪᱷᱟ, ᱟᱪᱪᱷᱟ᱾ ᱟᱞᱮ ᱥᱮᱫ ᱦᱚᱸ ᱚᱱᱠᱟ ᱜᱮ, ᱢᱟᱱᱮ ᱨᱮᱭᱟᱲ ᱨᱟᱵᱟᱝ ᱵᱚᱫᱚᱞ ᱛᱮ ᱠᱷᱟᱹᱞᱤ ᱚᱛ ᱥᱮᱨᱢᱟ ᱡᱤᱣᱤ ᱡᱤᱵᱚᱱ ᱥᱟᱱᱟᱢ ᱢᱟᱱᱮ ᱡᱩᱞᱩᱜ ᱞᱮᱠᱟ ᱵᱩᱡᱷᱟᱹᱜ ᱠᱟᱱᱟ᱾ ᱦᱮᱸ, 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 ᱦᱮᱸ᱾ ᱱᱮᱥ ᱡᱮ ᱦᱟᱨ ᱛᱮᱭ ᱥᱤᱛᱩᱝ ᱠᱟᱫᱟ, ᱚᱠᱟ ᱥᱮᱨᱢᱟ ᱦᱚᱸ ᱱᱚᱝᱠᱟ ᱵᱟᱹᱧ ᱵᱩᱡᱷᱟᱹᱣ ᱠᱟᱜᱼᱟ᱾ ᱦᱮᱸ, ᱦᱮᱸ, ᱵᱟᱝᱟ, ᱟᱫᱚ ᱥᱤᱛᱩᱝ ᱞᱚᱞᱚ ᱠᱚᱢᱟ ᱡᱟᱣ ᱞᱮᱠᱟ ᱜᱮ ᱵᱩᱡᱷᱟᱹᱜ ᱠᱟᱱᱟ᱾ ᱦᱮᱸ, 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 ᱦᱮᱸ᱾ ᱦᱮᱸ, ᱟᱫᱚ ᱜᱚᱢᱠᱮ ᱦᱟᱸᱜ ᱚᱠᱟ ᱠᱷᱚᱡ ᱪᱚ ᱦᱟᱸᱜ ᱮᱢ ᱯᱷᱳᱱ ᱠᱟᱫ ᱦᱟᱸᱜ, ᱵᱟᱹᱧ ᱵᱩᱡᱽ ᱫᱟᱲᱮᱭᱟᱜ ᱠᱟᱱᱟ᱾ ᱦᱮᱸ᱾ ᱜᱟᱯᱟᱞᱢᱟᱨᱟᱣ, ᱜᱟᱯᱟᱞᱢᱟᱨᱟᱣ, ᱤᱧ ᱢᱟ ᱛᱮᱦᱮᱧ ᱥᱩᱢᱩᱝ ᱢᱟ ᱵᱟᱹᱧ ᱯᱷᱳᱱ ᱟᱠᱟᱫᱼᱟ᱾ ᱦᱮᱸ, ᱟᱫᱚ ᱟᱹᱰᱤ ᱢᱟᱲᱟᱝ ᱥᱮ ᱡᱟᱹᱱᱤᱡ ᱟᱲᱟᱝ ᱫᱚᱧ ᱵᱩᱡᱽ ᱮᱫᱟ, ᱠᱤᱱᱛᱩᱧ ᱦᱤᱲᱤᱧ ᱠᱟᱫᱟ ᱤᱭᱟᱹ ᱛᱮ᱾ ᱵᱟᱨ-ᱯᱮ ᱥᱮᱨᱢᱟ ᱞᱟᱦᱟ ᱠᱷᱚᱱᱟᱜ ᱱᱚᱝᱠᱟ ᱵᱤᱪ ᱵᱤᱪ ᱨᱮ ᱪᱮᱫ ᱠᱚᱪᱚᱝ ᱱᱚᱝᱠᱟ ᱟᱹᱵᱤᱱᱟᱜ ᱤᱭᱩᱴᱩᱵᱽ ᱤᱧ ᱧᱮᱞ ᱵᱟᱲᱟ ᱧᱚᱜ ᱠᱮᱫ ᱠᱷᱟᱱ, ᱦᱮᱸ᱾ ᱛᱟᱭᱚᱢ ᱯᱷᱳᱱ ᱧᱚᱜ ᱥᱟᱱᱟᱧᱟ᱾ ᱦᱮᱸ, ᱚᱱᱠᱟ ᱜᱮ᱾ ᱟᱵᱚᱣᱟᱜ ᱢᱟᱹᱱᱢᱤ ᱡᱤᱭᱚᱱ ᱜᱮᱛᱚ ᱚᱱᱠᱟᱱᱟ, ᱮᱢᱱᱤ ᱛᱮᱛᱚ ᱥᱚᱨᱟᱥᱚᱨᱤ ᱯᱷᱮᱥ ᱴᱩ ᱯᱷᱮᱥ ᱧᱮᱯᱮᱞ ᱧᱟᱯᱟᱢ ᱫᱚ ᱱᱤᱭᱟᱹ ᱢᱩᱦᱩᱨᱛᱚ ᱫᱚ ᱠᱷᱚᱨᱪᱟ ᱥᱟᱯᱮᱠᱷᱚ ᱠᱟᱱᱟ ᱛᱚ, ᱟᱨ ᱱᱤᱛᱚᱜ ᱫᱚ ᱚᱱᱟ ᱠᱳᱢᱯᱟᱱᱤ ᱠᱚ ᱚᱰᱚᱠ ᱠᱟᱜ ᱵᱚᱱᱟ ᱢᱳᱵᱟᱭᱤᱞ ᱛᱮ, ᱡᱟᱠ ᱡᱟᱦᱟᱸ ᱨᱮᱜᱮ ᱵᱚᱱ ᱛᱟᱦᱮᱱ, ᱨᱚᱯᱚᱲ ᱫᱚ ᱜᱟᱱᱚᱜ ᱠᱟᱱ ᱜᱮᱭᱟ᱾ ᱥᱩᱨᱟᱜ ᱥᱟᱺᱜᱤᱧᱚᱜ ᱠᱟᱱᱟ, ᱥᱟᱺᱜᱤᱧᱟᱜ ᱥᱩᱨᱩᱜ ᱠᱟᱱᱟ᱾ ᱦᱮᱸ, ᱨᱚᱲ ᱛᱮᱜᱮ᱾ ᱨᱚᱲ ᱛᱮᱜᱮ᱾ ᱦᱮᱸ, ᱦᱮᱸ, ᱦᱮᱸ᱾ ᱦᱮᱸ, ᱟᱫᱚ ᱛᱟᱹᱣ ᱠᱟᱹᱴᱤᱡ ᱩᱯᱨᱩᱢ ᱮᱢ ᱵᱮᱱ ᱠᱟᱹᱴᱤᱡ᱾ ᱩᱯᱨᱩᱢ ᱫᱚ ᱟᱹᱞᱤᱧ ᱫᱚ ᱱᱚᱣᱟ ᱵᱷᱚᱸᱡᱽ ᱫᱤᱥᱚᱢ ᱢᱤᱫᱴᱟᱝ ᱥᱟᱶᱛᱟ ᱜᱚᱰᱮᱛ ᱱᱟᱦᱟᱜ ᱞᱤᱧ ᱨᱚᱲ ᱠᱟᱱᱟ᱾ ᱟᱪᱪᱷᱟ, ᱟᱪᱪᱷᱟ, ᱟᱪᱪᱷᱟ᱾ ᱚ, ᱟᱨ ᱤᱭᱟᱹ ᱧᱩᱛᱩᱢ ᱫᱚ ᱜᱚᱢᱠᱮ? ᱧᱩᱛᱩᱢ ᱫᱚ ᱢᱚᱝᱜᱚᱞ ᱥᱚᱨᱮᱱ᱾ ᱟᱪᱪᱷᱟ, ᱟᱪᱪᱷᱟ, ᱛᱟᱦᱚᱞᱮ ᱱᱤᱛᱚᱜ ᱫᱚ ᱫᱤᱥᱟᱹ ᱫᱤᱥᱟᱹ ᱦᱩᱭᱱᱟ᱾ ᱦᱮᱸ, ᱢᱟᱲᱟᱝ ᱞᱟᱝ ᱨᱚᱯᱚᱲ ᱵᱟᱲᱟ ᱠᱟᱫᱟ, ᱟᱲᱟᱝ ᱫᱚ ᱵᱩᱡᱽ ᱵᱩᱡᱽ ᱤᱧ᱾ ᱟᱫᱚ ᱥᱮᱵᱽ ᱵᱟᱹᱱᱩᱜᱼᱟ ᱛᱚ, ᱦᱮᱸ᱾ ᱟᱹᱰᱤ ᱵᱟᱨ ᱯᱮ ᱫᱷᱟᱣ ᱞᱟᱝ ᱨᱚᱯᱚᱲ ᱟᱠᱟᱱᱟ᱾ ᱦᱮᱸ, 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 ᱦᱮᱸ᱾ ᱟᱞᱟᱝᱟᱜ ᱜᱟᱞᱚᱪ ᱫᱚ ᱱᱟᱦᱟᱜ ᱱᱚᱣᱟ ᱫᱷᱚᱨᱚᱢ ᱵᱟᱨᱮ ᱠᱚᱛᱮ ᱜᱮ᱾ ᱦᱮᱸ, ᱟᱫᱚ ᱚᱱᱮ ᱚᱱᱠᱟ ᱛᱚ ᱫᱷᱚᱨᱚᱢ ᱢᱟ ᱦᱟᱹᱛᱤ ᱦᱟᱹᱛᱲᱟᱹᱣ ᱠᱟᱛᱮᱫ ᱞᱮᱠᱟ ᱠᱚ, ᱦᱟᱹᱛᱤ ᱦᱟᱹᱛᱲᱟᱹᱣ ᱠᱟᱛᱮᱫ ᱪᱮᱫ ᱞᱮᱠᱟ ᱠᱟᱬᱟ ᱦᱚᱲ ᱠᱚ ᱧᱮᱞᱮᱭᱟ, ᱦᱟᱹᱛᱤ ᱪᱮᱫ ᱞᱮᱠᱟᱱᱟ, ᱚᱱᱠᱟ ᱵᱚᱱ ᱦᱟᱹᱛᱲᱟᱹᱣ ᱵᱟᱲᱟᱭᱮᱫ ᱜᱮᱭᱟ, ᱮᱲᱮ ᱟᱨ ᱥᱟᱹᱨᱤ᱾ ᱟᱫᱚ ᱵᱟᱝᱟ, ᱚᱱᱟ ᱢᱟ ᱚᱱᱠᱟ ᱜᱮ ᱦᱩᱭ ᱢᱟ ᱦᱩᱭᱩᱜᱚᱜ ᱠᱟᱱᱟ᱾ ᱦᱮᱸ, ᱦᱮᱸ, ᱦᱮᱸ᱾ ᱟᱵᱚᱨᱮᱱ ᱱᱩᱠᱩ ᱥᱚᱲᱟ ᱪᱟᱢᱴᱟ ᱱᱮᱛᱟ, ᱦᱮᱸ, ᱦᱮᱸ, ᱦᱮᱸ᱾ ᱵᱮᱝᱜᱚᱞ ᱨᱮᱱ ᱦᱩᱭᱮᱱ, ᱡᱷᱟᱲᱠᱷᱚᱸᱰ ᱨᱮᱱ ᱦᱩᱭᱮᱱ, ᱦᱮᱸ, ᱟᱨ ᱦᱟᱱᱮ ᱳᱰᱤᱥᱟ ᱨᱮᱱ ᱦᱩᱭᱮᱱ᱾ ᱦᱮᱸ, ᱦᱮᱸ, ᱦᱮᱸ᱾ ᱠᱷᱟᱹᱞᱤ ᱱᱩᱠᱩ ᱫᱚ ᱟᱠᱚᱨᱤᱱ ᱮᱨᱟ ᱩᱨᱩ ᱞᱟᱹᱜᱤᱫ ᱠᱚ ᱨᱟᱡᱽᱱᱤᱛᱤᱭᱮᱫᱼᱟ, ᱥᱚᱢᱟᱡᱽ ᱞᱟᱹᱜᱤᱫ ᱫᱚ ᱱᱟᱦᱟᱜ ᱵᱟᱝ ᱠᱚ ᱨᱟᱡᱽᱱᱤᱛᱤᱭᱮᱫᱼᱟ᱾ ᱦᱮᱸ, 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 ᱦᱮᱸ᱾ ᱛᱮᱦᱮᱧ ᱧᱮᱞᱟᱹᱧ, ᱟᱯᱮ ᱢᱟ ᱵᱮᱝᱜᱚᱞ ᱛᱚ? ᱦᱮᱸ, ᱟᱞᱮ ᱫᱚ ᱵᱮᱝᱜᱚᱞ ᱞᱮ ᱯᱟᱲᱟᱜ ᱠᱟᱱᱟ᱾ ᱦᱚᱸ, ᱵᱤᱨᱵᱟᱦᱟ ᱦᱟᱸᱥᱫᱟ ᱥᱚᱲᱟ, ᱩᱱᱤ ᱯᱷᱚᱨᱮᱥᱴ ᱢᱤᱱᱤᱥᱴᱟᱨ ᱦᱩᱭ ᱟᱛᱮᱱ ᱟᱵᱚ ᱥᱟᱱᱛᱟᱲ ᱦᱚᱯᱚᱱ ᱠᱚᱣᱟᱜ ᱩᱯᱠᱟᱨ ᱛᱤᱱᱟᱹᱜ ᱪᱮᱫ ᱮ ᱪᱤᱠᱟᱹᱭᱮᱫᱼᱟ? ᱦᱮᱸ, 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 ᱦᱮᱸ᱾ ᱟᱞᱮ ᱳᱰᱤᱥᱟ ᱨᱤᱱᱤᱡ ᱥᱩᱫᱟᱢ ᱢᱟᱨᱟᱱᱰᱤ, ᱦᱮᱸ᱾ ᱩᱱᱤ ᱮᱡᱩᱠᱮᱥᱚᱱ ᱢᱤᱱᱤᱥᱴᱟᱨ ᱛᱟᱦᱮᱸ ᱠᱟᱱᱟᱭ, ᱪᱮᱫ ᱮ ᱪᱤᱠᱟᱹ ᱠᱮᱜᱼᱟ? ᱦᱮᱸ᱾ ᱡᱷᱟᱲᱠᱷᱚᱸᱰ ᱨᱤᱱᱤᱡ ᱦᱮᱢᱚᱱᱛᱚ ᱥᱚᱨᱮᱱ CM ᱵᱟᱨ ᱯᱮ ᱫᱷᱟᱣ ᱮ ᱦᱩᱭᱮᱱᱟ, ᱟᱡ ᱵᱟᱵᱟ ᱚᱢᱚᱨ ᱠᱷᱚᱱᱟᱜ ᱠᱤᱱ ᱨᱟᱡᱽᱱᱤᱛᱤᱭᱮᱜᱼᱟ᱾ ᱦᱮᱸ, ᱦᱮᱸ, ᱟᱵᱚ ᱥᱟᱱᱛᱟᱲ ᱞᱟᱦᱟᱱᱛᱤ ᱞᱟᱹᱜᱤᱫ ᱱᱤᱛᱚᱝ ᱵᱷᱳᱨ ᱛᱮ ᱢᱤᱫᱴᱟᱝ ᱜᱟᱱ ᱡᱟᱭᱜᱟ ᱨᱮ 1 ᱞᱟᱠᱷ ᱜᱟᱱ ᱴᱟᱠᱟ ᱜᱚᱲᱚ ᱥᱚᱯᱚᱦᱚᱫ ᱠᱤᱱ ᱮᱢ ᱟᱠᱟᱜᱼᱟ ᱠᱤ? ᱵᱟᱝ, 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 ᱟᱹᱠᱤᱱᱟᱜ ᱜᱮ ᱵᱟᱝ ᱠᱩᱞᱟᱹᱜ ᱠᱟᱱᱛᱮ ᱮᱢ ᱫᱟᱠᱤᱱ᱾ ᱟᱫᱚ ᱱᱚᱜᱼᱚ ᱱᱚᱝᱠᱟᱱᱟᱠᱚ ᱟᱵᱚ ᱥᱟᱱᱛᱟᱲ ᱦᱚᱯᱚᱱ ᱨᱮᱱ ᱱᱮᱛᱟ ᱥᱮᱛᱟ ᱠᱚᱢᱟ᱾ ᱦᱮᱸ, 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 ᱦᱮᱸ᱾ ᱟᱨ ᱟᱵᱚ ᱵᱚᱱ ᱯᱟᱹᱛᱭᱟᱹᱜᱼᱟ, ᱟᱵᱚ ᱡᱟᱹᱛ ᱵᱷᱟᱭ ᱠᱟᱱᱟ ᱠᱚ, ᱫᱮᱱ ᱜᱚᱲᱚᱣᱟᱭ ᱢᱟ᱾ ᱚᱱᱟᱛᱮ ᱢᱤᱫ ᱫᱤᱱᱤᱧ ᱧᱮᱞᱮᱫ ᱛᱟᱦᱮᱱᱟ, ᱚᱠᱚᱭ ᱪᱚᱝ ᱟᱯᱮ ᱚᱱᱟ ᱡᱷᱟᱲᱠᱷᱚᱸᱰ ᱥᱮ ᱟᱯᱮ ᱵᱷᱚᱸᱡᱽ ᱨᱮᱱ ᱜᱮ ᱢᱤᱫᱴᱮᱱ ᱱᱮᱛᱟ ᱱᱚᱝᱠᱟ ᱠᱮᱫᱮᱭᱟ ᱠᱚ, ᱢᱮᱱᱫᱟᱭ, "ᱫᱟᱫᱟ, ᱟᱢ ᱫᱚ," ᱢᱮᱱᱫᱟᱭ, "ᱟᱞᱮ ᱞᱮ ᱯᱟᱹᱛᱭᱟᱹᱣ ᱢᱮ, ᱚᱠᱟ ᱨᱮ ᱵᱟᱞᱮ ᱜᱚᱲᱚ ᱟᱠᱟᱫ ᱢᱮᱭᱟ?" ᱚᱱᱠᱟ ᱠᱚ ᱢᱮᱛᱟᱭ ᱠᱟᱱᱟ ᱩᱱᱤ ᱱᱮᱛᱟ ᱵᱟᱵᱟ, ᱦᱮᱸ ᱥᱮ? ᱦᱮᱸ, ᱦᱮᱸ᱾ ᱦᱮᱸ, ᱟᱫᱚᱭ ᱢᱮᱱᱫᱟ, "ᱟᱹᱞᱤᱧᱟᱜ ᱫᱚ ᱜᱩᱨᱩᱛᱛᱚ ᱵᱟᱢ ᱮᱢᱟᱫᱟ, ᱫᱚᱨᱠᱷᱟᱥᱛ ᱨᱮ ᱢᱤᱫᱴᱮᱱ ᱠᱩᱲᱤᱢ ᱧᱟᱢ ᱠᱮᱫᱮ ᱠᱷᱟᱱ ᱩᱱᱤ ᱫᱚ ᱟᱹᱰᱤ ᱜᱚᱛᱚᱢ ᱟᱛᱮᱢ ᱤᱭᱟᱹ ᱜᱟᱞᱢᱟᱨᱟᱣ ᱫᱷᱩᱨᱟᱹᱣ ᱮᱱᱟ, ᱫᱚᱢᱮ ᱠᱚ ᱞᱟᱸᱫᱟᱭᱮᱫᱟ᱾" ᱦᱮᱸ᱾ ᱟᱫᱚ ᱟᱞᱮ ᱵᱮᱝᱜᱚᱞ ᱨᱮᱦᱚᱸ ᱚᱱᱮ ᱱᱮᱛᱟ ᱠᱚᱫᱚ ᱚᱱᱟ ᱠᱩᱲᱤ ᱟᱨ ᱴᱟᱠᱟ, ᱦᱮᱸ᱾ ᱦᱮᱸ, ᱦᱮᱸ᱾ ᱟᱨ ᱡᱚᱛᱚ ᱥᱮᱫ ᱜᱮ ᱡᱚᱠᱷᱚᱱ ᱚᱱᱟ ᱯᱚᱫᱽ ᱨᱮᱠᱚ ᱪᱟᱞᱟᱜ ᱠᱟᱱ ᱠᱷᱟᱱ ᱴᱟᱠᱟ ᱛᱮᱠᱚ ᱯᱮᱨᱮᱡᱚᱜ ᱠᱟᱱᱟ, ᱩᱱ ᱫᱚ ᱠᱩᱲᱤ ᱠᱚ ᱯᱟᱸᱡᱟᱭᱮᱫ ᱠᱚᱣᱟ᱾ ᱟᱞᱮ ᱨᱮᱱ ᱪᱤᱞᱤ ᱠᱚᱪᱚᱝ ᱩᱱᱠᱩ ᱢᱤᱱᱤᱥᱴᱟᱨ ᱠᱚ ᱫᱚᱢᱮ ᱴᱟᱠᱟ ᱛᱮᱠᱚ ᱯᱮᱨᱮᱡ ᱵᱟᱲᱟᱭᱮᱱ ᱠᱷᱟᱱ ᱠᱩᱲᱤ ᱠᱚ ᱯᱚᱴᱟᱱᱟ ᱟᱨ ᱰᱟᱺᱜᱩᱣᱟᱹ ᱰᱟᱺᱜᱩᱣᱟᱹ ᱠᱩᱲᱤ ᱠᱚ ᱦᱟᱲᱟᱢ ᱦᱟᱲᱟᱢ ᱠᱚᱲᱟ ᱴᱷᱮᱱ ᱠᱚ ᱡᱟᱶᱟᱭᱚᱜ ᱠᱟᱱᱟ ᱚᱱᱟ ᱴᱟᱠᱟ ᱞᱚᱵᱽ ᱛᱮ᱾ ᱦᱚᱸ, ᱩᱱᱠᱩ ᱫᱚ ᱢᱟᱹᱱᱢᱤ ᱫᱚᱠᱚ ᱵᱟᱝ ᱠᱟᱱ ᱫᱚ᱾ ᱦᱮᱸ, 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 ᱦᱮᱸ᱾ ᱢᱟᱹᱱᱢᱤ ᱫᱚᱠᱚ ᱵᱟᱝ ᱠᱟᱱᱟ, ᱩᱱᱠᱩ ᱫᱚ ᱥᱟᱢᱟᱱᱱᱚ ᱢᱟᱛᱨᱚ ᱨᱩᱯ ᱢᱚᱦᱚᱨ ᱠᱚ ᱧᱟᱢ ᱟᱠᱟᱫᱼᱟ᱾ ᱦᱮᱸ, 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 ᱦᱮᱸ᱾ ᱥᱮᱫᱟᱭ ᱠᱟᱹᱦᱱᱤ ᱠᱟᱛᱷᱟ ᱛᱮ ᱩᱱᱤ ᱨᱟᱹᱭᱞᱟᱹ ᱜᱤᱫᱤᱭᱟᱜ ᱩᱵ ᱛᱮ ᱧᱮᱞ ᱞᱮᱠᱚ ᱠᱷᱟᱱ ᱩᱱᱠᱩ ᱫᱚ ᱥᱮᱛᱟ ᱠᱟᱱᱟ ᱠᱚ᱾ ᱦᱮᱸ, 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 ᱦᱮᱸ᱾ ᱟᱫᱚ ᱚᱱᱟ ᱥᱮᱛᱟ ᱪᱚᱨᱤᱛ ᱫᱚ ᱵᱟᱠᱚ ᱵᱷᱟᱸᱜᱟᱣ ᱫᱟᱲᱮᱭᱟᱜᱼᱟ ᱟᱫᱚ᱾ ᱦᱮᱸ᱾ ᱟᱫᱚ ᱤᱧ ᱦᱚᱸ ᱚᱱᱠᱟ ᱜᱮ, ᱟᱫᱚ ᱳᱭ ᱢᱟᱡᱷᱮ ᱢᱟᱡᱷᱮ, ᱦᱚᱞᱟ ᱢᱟᱦᱫᱮᱨ ᱫᱚ ᱱᱩᱭᱟᱜ 31, 30 ᱛᱟᱹᱨᱤᱠᱷ ᱨᱮ ᱩᱱᱤ ᱯᱟᱨᱵᱚᱛᱤ ᱢᱟᱹᱭ ᱯᱷᱳᱱ ᱟᱹᱫᱤᱧ ᱛᱟᱦᱮᱱᱟ, ᱩᱱᱤ ᱵᱤᱪᱟᱹᱨ ᱵᱟᱭ ᱧᱟᱢ ᱮᱫᱟ᱾ ᱩᱱᱤ ᱯᱟᱨᱵᱚᱛᱤ ᱢᱟᱹᱭᱟᱜ ᱱᱚᱰᱮ ᱢᱟ ᱟᱞᱮ ᱢᱟ ᱴᱟᱴᱟ ᱱᱟᱜᱟᱨ ᱢᱟ 60 ᱠᱤᱞᱳᱢᱤᱴᱟᱨ ᱡᱤᱞᱤᱧ ᱨᱤᱱ ᱦᱚᱲ ᱠᱟᱱᱟᱞᱮ᱾ ᱚ ᱦᱮᱸ, ᱟᱫᱚ ᱢᱟᱥᱮ, ᱢᱟᱥᱮ, ᱩᱱᱤᱭᱟᱜ ᱢᱟᱱᱮ ᱥᱟᱹᱨᱤ ᱫᱷᱚᱨᱚᱢ ᱥᱟᱹᱨᱤ ᱠᱷᱚᱵᱚᱨ ᱞᱟᱹᱭᱟᱹᱧ ᱛᱟᱞᱟᱝ ᱢᱮᱥᱮ, ᱢᱟᱥᱮ, ᱪᱮᱫ ᱠᱚ, ᱢᱟᱱᱮ, ᱟᱡ ᱛᱚ ᱱᱩᱭ ᱡᱚᱛᱚ ᱫᱚ, ᱦᱮᱸ᱾ ᱱᱩᱭ ᱫᱚ ᱮᱠᱪᱩᱭᱮᱞᱤ ᱟᱵᱚ ᱠᱚᱨᱮᱱ ᱵᱟᱹᱵᱩ ᱛᱟᱠᱚ ᱦᱚᱸ ᱤᱱᱟᱹ ᱮᱨᱤᱭᱟ ᱠᱷᱚᱱᱟᱜ ᱯᱨᱟᱭ 5 ᱠᱤᱞᱳᱢᱤᱴᱟᱨ ᱡᱤᱞᱤᱧ ᱨᱮ ᱰᱮᱨᱟ ᱵᱟᱥᱟ ᱢᱮᱱᱟᱜ ᱟᱠᱟᱫ ᱠᱚᱣᱟ᱾ ᱟᱫᱚ ᱱᱩᱭ ᱫᱚ ᱯᱟᱨᱵᱚᱛᱤ ᱢᱟᱹᱭ ᱜᱮ ᱱᱟᱦᱟᱜ ᱮ ᱵᱟᱹᱲᱤᱡᱟ᱾ ᱟᱪᱪᱷᱟ, ᱟᱪᱪᱷᱟ᱾ ᱟᱫᱚ ᱮᱠᱷᱚᱱ ᱤᱭᱩᱴᱤᱭᱩᱵᱽ ᱛᱟᱞᱟᱛᱮ ᱛᱚ, ᱟᱫᱚ ᱡᱮᱦᱮᱛᱩ, ᱤᱭᱩᱴᱤᱭᱩᱵᱽ ᱫᱚ ᱤᱧ ᱦᱚᱧ ᱟᱲᱟᱜ ᱫᱟᱲᱮᱭᱟᱜ ᱜᱮᱭᱟ, ᱟᱢ ᱦᱚᱸᱢ ᱟᱲᱟᱜ ᱫᱟᱲᱮᱭᱟᱜ ᱜᱮᱭᱟ᱾ ᱦᱮᱸ, ᱟᱫᱚ ᱚᱱᱟᱛᱮ ᱛᱟᱦᱞᱮ ᱟᱫᱚ ᱩᱱᱤ ᱡᱟᱦᱟᱸᱭ ᱟᱨᱚ ᱠᱚ ᱞᱟᱹᱭᱫᱟ ᱡᱮ ᱟᱸᱜᱤᱨ ᱠᱟᱱᱟ, ᱩᱱᱤᱭᱟᱜ ᱦᱚᱸ ᱟᱹᱞᱤᱧ ᱠᱟᱫᱟ᱾ ᱟᱫᱚ ᱟᱹᱛᱩ ᱦᱚᱲ ᱚᱱᱟ ᱯᱟᱲᱟ ᱯᱨᱚᱛᱤᱵᱮᱥᱤ ᱡᱟᱦᱟᱸ ᱛᱤᱱᱟᱹᱜ ᱢᱮᱱᱟᱜ ᱯᱮ, ᱟᱯᱮ ᱮᱞᱟᱠᱟ ᱨᱮᱱ ᱛᱚ ᱥᱟᱹᱨᱤ ᱮᱲᱮ ᱛᱮᱯᱮ ᱵᱟᱲᱟᱭᱟ, ᱡᱚᱛᱚ ᱦᱚᱲ ᱡᱮᱠᱚ ᱵᱟᱹᱲᱤᱡᱼᱟ ᱱᱚᱝᱠᱟ ᱠᱟᱛᱷᱟ ᱫᱚ ᱵᱟᱝ ᱠᱟᱱᱟ᱾ ᱦᱮᱸ᱾ ᱱᱩᱭ ᱢᱟ ᱱᱚᱜᱼᱚᱭ ᱥᱩᱨ ᱫᱤᱱ ᱦᱤᱥᱟᱹᱵ ᱨᱮ ᱦᱟᱱᱟ ᱠᱮᱨᱚᱲ ᱪᱮ ᱚᱠᱟᱭ ᱪᱟᱞᱟᱣ ᱟᱠᱟᱱᱟ ᱱᱟᱦᱟᱜ ᱠᱟᱹᱢᱤ᱾ ᱛᱟᱢᱤᱞᱱᱟᱲᱩ ᱞᱟᱹᱭᱫᱟᱭ᱾ ᱛᱟᱢᱤᱞᱱᱟᱲᱩ᱾ ᱟᱡᱨᱮᱱ ᱜᱤᱫᱽᱨᱟᱹ ᱡᱮ ᱱᱤᱛᱚᱜ ᱢᱮᱴᱨᱤᱠᱩᱞᱮᱥᱚᱱ ᱚᱵᱚᱥᱛᱷᱟ ᱨᱮ ᱢᱮᱱᱟᱜ ᱠᱤᱱᱟ᱾ ᱦᱮᱸ, ᱦᱮᱸ, ᱦᱮᱸ᱾ ᱱᱩᱠᱤᱱ ᱜᱤᱫᱽᱨᱟᱹ ᱠᱚ ᱞᱟᱹᱭ ᱵᱩᱡᱷᱟᱹᱣ ᱟᱛᱮᱱᱮ ᱪᱟᱞᱟᱣ ᱟᱠᱟᱱᱟ ᱠᱤ? ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱜᱤᱫᱽᱨᱟᱹ ᱢᱟ ᱦᱟᱸᱜ, ᱟᱫᱚ ᱚᱱᱮ ᱚᱱᱠᱟ, ᱚᱱᱮ ᱡᱟᱦᱟᱸ ᱠᱚ, ᱟᱫᱚ ᱩᱱᱤ ᱦᱟᱸᱜ ᱯᱮ ᱦᱚᱲᱟᱜ ᱤᱧ ᱦᱟᱛᱟᱣ ᱟᱠᱟᱫ ᱛᱟᱠᱚᱣᱟ᱾ ᱩᱱᱤ ᱟᱡ ᱨᱮᱱ ᱡᱟᱶᱟᱭᱟᱜ, ᱦᱮᱸ᱾ ᱟᱫᱚ ᱡᱚᱛᱚ ᱦᱚᱲᱟᱜ ᱜᱮ ᱤᱭᱟᱹ ᱠᱟᱛᱮᱫ ᱢᱤᱫ ᱫᱤᱱ ᱦᱟᱸᱜ ᱵᱚᱱ ᱡᱟᱠ, ᱟᱢ ᱦᱚᱸ ᱟᱹᱰᱤ ᱟᱹᱰᱤ ᱥᱟᱨᱦᱟᱣ ᱜᱮ, ᱱᱚᱜᱼᱚᱭ ᱡᱮ ᱱᱚᱝᱠᱟᱱ ᱯᱚᱨᱤᱥᱛᱷᱤᱛᱤ ᱨᱮᱢ ᱯᱷᱳᱱ ᱠᱮᱫᱟ᱾ ᱟᱫᱚ ᱢᱤᱫ ᱫᱤᱱ ᱦᱟᱸᱜ ᱡᱚᱛᱚ ᱦᱚᱲ ᱵᱚᱱ ᱥᱟᱢᱴᱟᱣ ᱥᱟᱹᱛ ᱠᱚᱣᱟ, ᱢᱟᱱᱮ ᱥᱟᱹᱨᱤ ᱮᱲᱮ ᱵᱚᱱ ᱵᱟᱪᱷᱟᱣ ᱠᱟᱛᱟ ᱠᱚᱣᱟ, ᱵᱩᱡᱽ ᱫᱟᱢ? ᱦᱮᱸ ᱥᱮ, ᱤᱭᱩᱴᱤᱭᱩᱵ ᱛᱟᱞᱟᱛᱮ᱾ ᱤᱧ ᱫᱚ ᱰᱟᱭᱨᱮᱠᱴ ᱤᱧ ᱯᱨᱩᱵᱷ ᱟᱢ ᱠᱟᱱᱟ, ᱯᱟᱨᱵᱚᱛᱤ ᱢᱟᱹᱭ ᱜᱮ ᱵᱟᱹᱲᱤᱡ ᱩᱛᱟᱹᱨᱟᱭ᱾ ᱟᱪᱪᱷᱟ, ᱟᱪᱪᱷᱟ᱾ ᱯᱩᱨᱟᱹ ᱟᱫᱚ ᱚᱱᱠᱟ ᱥᱩᱨ ᱫᱷᱟᱨᱟ ᱨᱮᱠᱷᱟᱱ ᱫᱚ ᱦᱩᱱᱟᱹᱝ ᱯᱩᱨᱟᱹ ᱰᱤᱡᱤᱴᱟᱞ ᱨᱮᱠᱚᱨᱰ ᱠᱮ ᱥᱟᱦᱤᱛ ᱦᱩᱱᱟᱹᱝ ᱤᱧ ᱫᱮᱠᱷᱟᱣ ᱫᱟᱲᱮᱭᱟᱢᱟ᱾ ᱦᱮᱸ᱾ ᱦᱮᱸ, ᱟᱫᱚ ᱛᱟᱹᱣ ᱠᱟᱹᱴᱤᱡ ᱩᱱᱤᱭᱟᱜ ᱢᱟᱱᱮ ᱪᱮᱫ ᱢᱮᱱᱟ, ᱡᱤᱵᱚᱱ ᱪᱚᱨᱤᱛ, ᱢᱟᱱᱮ ᱪᱮᱫ ᱞᱮᱠᱟ, ᱢᱟᱱᱮ ᱢᱤᱫᱴᱤᱡ ᱦᱚᱲ ᱫᱚᱠᱚ ᱵᱟᱹᱲᱤᱡᱚᱜᱼᱟ ᱛᱚ ᱚᱠᱚᱭ ᱠᱚᱴᱟ ᱵᱤᱦᱮᱵᱤᱭᱟᱨ ᱛᱟᱞᱟᱛᱮ, ᱦᱮᱸ᱾ ᱦᱮᱸ, ᱟᱫᱚ ᱡᱮᱦᱮᱛᱩ ᱱᱤᱛᱚᱜ ᱩᱱᱤ ᱯᱷᱳᱱ ᱟᱠᱟᱫ ᱠᱷᱟᱱ ᱟᱫᱚ ᱫᱚᱢᱮ ᱛᱚ ᱨᱳᱥᱴᱤᱝ ᱵᱷᱤᱰᱤᱭᱳ ᱦᱟᱹᱵᱤ ᱡᱟᱹᱵᱤ ᱟᱹᱰᱤ ᱠᱤᱪᱷᱩ ᱜᱤᱧ ᱧᱮᱞ ᱤᱫᱤᱭᱮᱫᱟ᱾ ᱟᱫᱚ ᱤᱧ ᱛᱚ ᱦᱟᱸᱜ ᱢᱤᱫᱴᱮᱡ ᱜᱚᱵᱮᱥᱚᱠ ᱦᱚᱲ ᱞᱮᱠᱟ ᱛᱮᱫᱚ ᱚᱱᱠᱟ ᱨᱳᱥᱴᱤᱝ ᱫᱚ ᱵᱟᱹᱧ ᱢᱮᱱ ᱫᱟᱲᱮᱭᱟᱜᱼᱟ ᱡᱮ ᱡᱟᱛᱮ ᱠᱚᱨᱮ ᱥᱩᱫᱷᱨᱟᱹᱜ ᱯᱮ᱾ ᱦᱮᱸ, ᱡᱩᱫᱤ ᱦᱚᱲ ᱵᱚᱱ ᱨᱚᱲ ᱞᱮᱠᱷᱟᱡ ᱵᱚᱱ ᱨᱚᱲ ᱵᱟᱹᱲᱤᱡᱟ, ᱠᱟᱹᱢᱤ ᱞᱮᱠᱷᱟᱡ ᱵᱚᱱ ᱠᱟᱹᱢᱤ ᱵᱟᱹᱲᱤᱡᱟ, ᱧᱮᱞ ᱞᱮᱠᱷᱟᱡ ᱵᱚᱱ ᱧᱮᱞ ᱵᱟᱹᱲᱤᱡᱟ, ᱢᱚᱱᱮ ᱞᱮᱠᱷᱟᱡ ᱵᱚᱱ ᱢᱚᱱᱮ ᱵᱟᱹᱲᱤᱡᱟ᱾ ᱢᱮᱱᱠᱷᱟᱱ ᱠᱷᱚᱢᱟ ᱡᱩᱫᱤ ᱡᱟᱦᱟᱸᱭ ᱦᱚᱲᱮ ᱠᱷᱚᱡᱚᱜᱼᱟ, ᱛᱟᱦᱚᱞᱮ ᱩᱱᱤ ᱫᱚ ᱠᱷᱚᱢᱟ ᱫᱚᱢ ᱮᱢᱟᱭ ᱜᱮᱭᱟ, ᱢᱮᱱᱠᱷᱟᱱ ᱠᱷᱚᱢᱟ ᱡᱟᱭᱜᱟ ᱨᱮᱛᱚ ᱥᱮᱱᱚᱜ ᱦᱩᱭᱩᱜᱼᱟ, ᱦᱮᱸ ᱥᱮ? ᱠᱷᱚᱢᱟ ᱡᱟᱭᱜᱟ ᱨᱮᱫᱚ ᱪᱟᱞᱟᱣ ᱦᱩᱭᱩᱜ ᱜᱮᱫᱚ᱾ ᱤᱧ ᱫᱩᱧ ᱢᱮᱱᱟ, ᱟᱢᱨᱮᱱ ᱜᱤᱫᱽᱨᱟᱹ ᱱᱤᱛᱚᱝ ᱢᱟᱱᱮ ᱥᱚᱢᱟᱡᱽ ᱨᱮ ᱚᱠᱟ ᱢᱮᱫᱦᱟ ᱛᱮ ᱟᱹᱠᱤᱱ ᱦᱚᱲ ᱴᱷᱮᱱ ᱠᱤᱱ ᱥᱚᱫᱚᱨᱚᱜᱼᱟ ᱡᱮ ᱵᱟᱝ ᱤᱧ ᱟᱭᱳ ᱫᱚᱭ ᱱᱩᱭ ᱠᱟᱱᱟ, ᱤᱧ ᱵᱟᱵᱟ ᱫᱚᱭ ᱱᱩᱭ ᱠᱟᱱᱟ ᱢᱮᱱᱛᱮ? ᱦᱮᱸ, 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 ᱦᱮᱸ᱾ ᱛᱮᱦᱮᱧ ᱢᱟ ᱟᱢᱨᱮᱱ ᱜᱤᱫᱽᱨᱟᱹ ᱢᱟ ᱮᱠᱫᱚᱢ ᱥᱮ ᱚᱱᱠᱟᱱ ᱯᱟᱹᱥᱤ ᱵᱟᱵᱟᱨᱮ ᱢᱟᱨᱟᱣ ᱟᱠᱟᱫ ᱠᱤᱱᱟ, ᱱᱟ ᱠᱤᱱ ᱯᱟᱹᱥᱤ ᱫᱟᱲᱮᱭᱟᱜ ᱠᱟᱱᱟ, ᱱᱟ ᱯᱟᱹᱥᱤ ᱠᱷᱚᱱᱟᱜ ᱠᱤᱱ ᱥᱟᱦᱟ ᱫᱟᱲᱮᱭᱟᱜ ᱠᱟᱱᱟ᱾ ᱦᱮᱸ, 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 ᱦᱮᱸ᱾ ᱟᱫᱚ ᱦᱚᱸᱜᱼᱚ ᱱᱟ ᱠᱚᱜᱮ ᱪᱮᱥᱴᱟ ᱦᱩᱭᱩᱜ ᱠᱟᱱᱟ, ᱫᱮᱠᱷᱟ ᱡᱟᱠ, ᱢᱤᱫ ᱫᱷᱟᱣ ᱱᱚᱜᱼᱚ ᱱᱟ ᱠᱚ ᱡᱚᱛᱚ ᱦᱚᱲᱟᱜ ᱦᱟᱛᱟᱣ ᱠᱟᱛᱮ ᱡᱟᱠ, ᱟᱢ ᱦᱚᱸ ᱚᱱᱛᱮ ᱠᱷᱚᱱᱤᱧ ᱧᱟᱢ ᱠᱮᱫ ᱢᱮᱭᱟ ᱛᱮᱦᱮᱧ, ᱩᱱᱤᱭᱟᱜ ᱡᱮ ᱱᱚᱜᱼᱚᱭ ᱢᱤᱫᱴᱮᱱ ᱢᱤᱫ ᱠᱟᱛᱷᱟ ᱛᱮᱢ ᱞᱟᱹᱭ ᱟᱹᱫᱤᱧᱟ ᱡᱮ ᱩᱱᱤ ᱜᱮᱭ ᱵᱟᱹᱲᱤᱡᱼᱟ, ᱛᱟᱦᱚᱞᱮ ᱱᱤᱥᱪᱚᱭ ᱟᱯᱮ ᱮᱲᱮ ᱫᱚ ᱵᱟᱯᱮ ᱞᱟᱹᱭᱟ᱾ ᱦᱮᱸ᱾ ᱯᱟᱨᱯᱷᱮᱠᱴ ᱩᱱᱤᱜᱮ ᱵᱟᱹᱲᱤᱡᱟ᱾ ᱟᱡᱨᱮᱱ ᱜᱤᱫᱽᱨᱟᱹ ᱡᱚᱠᱷᱚᱱ ᱱᱤᱛᱚᱝ ᱠᱤᱱ ᱦᱟᱨᱟ ᱡᱩᱣᱟᱹᱱ ᱮᱱᱟ, ᱦᱮᱸ, ᱦᱮᱸ, ᱦᱮᱸ᱾ ᱩᱱᱠᱤᱱᱟᱜ ᱯᱟᱨᱢᱤᱥᱚᱱ ᱵᱮᱜᱚᱨ ᱟᱢ ᱫᱚ ᱪᱤᱠᱟᱢ ᱪᱟᱞᱟᱣ ᱮᱱᱟ? ᱦᱮᱸ, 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 ᱦᱮᱸ᱾ ᱟᱫᱚ ᱱᱚᱜᱼᱚ ᱱᱟ ᱠᱚᱜᱮ᱾ ᱟᱨ ᱩᱱᱤ ᱡᱟᱦᱟᱸᱭ ᱚᱲᱟᱜ ᱨᱮᱠᱚ ᱵᱷᱟᱲᱟ ᱠᱚ ᱫᱚᱦᱚ ᱞᱮᱫᱮᱭᱟ, ᱩᱱᱤᱭᱟᱜ ᱦᱚᱸᱧ ᱤᱱᱴᱟᱨᱵᱷᱤᱭᱩ ᱦᱟᱛᱟᱣ ᱠᱟᱫᱟ, ᱩᱱᱤᱭᱟᱜ ᱫᱚ ᱦᱟᱸᱜ ᱜᱟᱯᱟ ᱟᱲᱟᱜᱚᱜᱼᱟ᱾ ᱟᱪᱪᱷᱟ᱾ ᱦᱮᱸ, ᱛᱟᱦᱞᱮ ᱩᱱᱤ ᱦᱚᱸ ᱟᱡ ᱞᱮᱠᱟ ᱠᱟᱛᱮ ᱮ ᱞᱟᱹᱭ ᱠᱟᱫᱟ, ᱢᱤᱨᱡᱟᱹ ᱵᱟᱹᱵᱩ ᱦᱚᱸ ᱟᱡ ᱞᱮᱠᱟ ᱠᱟᱛᱮ᱾ ᱟᱫᱚ ᱚᱱᱟ ᱫᱚ ᱦᱟᱸᱜ ᱟᱯᱮ ᱚᱱᱟ ᱮᱞᱟᱠᱟ ᱠᱚᱨᱮᱱ ᱡᱟᱦᱟᱸᱭ ᱢᱮᱱᱟᱜ ᱯᱮᱭᱟ, ᱢᱟᱹᱡᱷᱤ ᱠᱚ ᱟᱨ ᱢᱟᱯᱟᱡᱤ ᱠᱚ, ᱟᱹᱛᱩ ᱨᱮᱱ ᱜᱩᱱᱤ ᱜᱩᱨᱤᱵ ᱠᱚ, ᱟᱭᱳ ᱠᱚ ᱵᱟᱵᱟ ᱠᱚ, ᱚᱱᱟ ᱠᱚᱫᱚ ᱦᱟᱸᱜ ᱯᱮ ᱟᱸᱡᱚᱢ ᱜᱮᱭᱟ, ᱠᱟᱨᱚᱱ ᱤᱭᱩᱴᱤᱭᱩᱵ ᱛᱮᱜᱮ ᱵᱚᱱ ᱧᱮᱞ ᱢᱮ᱾ ᱦᱮᱸ, ᱦᱮᱸ᱾ ᱥᱚᱝᱵᱤᱫᱷᱟᱱ ᱨᱮᱱᱟᱝ ᱮᱠᱴ ᱡᱤᱱᱤᱥ ᱢᱟ ᱱᱟᱥᱮ ᱪᱷᱚᱲᱮ ᱢᱟ ᱱᱟᱦᱟᱜ ᱦᱩᱭ ᱛᱚᱵᱤᱱ ᱵᱟᱲᱟᱭ ᱟᱠᱟᱫ ᱜᱮᱭᱟ, ᱯᱩᱨᱟᱹ ᱫᱚ ᱵᱟᱝᱵᱤᱱ ᱵᱟᱲᱟᱭ ᱟᱠᱟᱫ ᱨᱮᱦᱚᱸ᱾ ᱦᱮᱸ, ᱦᱮᱸ, ᱦᱮᱸ᱾ ᱢᱤᱫ ᱦᱚᱲᱟᱜ ᱮᱴᱟᱜ ᱵᱤᱱᱟᱹ ᱯᱨᱩᱯᱷ, ᱵᱤᱱᱟᱹ ᱤᱭᱟᱹ ᱛᱮᱫᱚ ᱢᱤᱫ ᱦᱚᱲ ᱵᱟᱝᱵᱤᱱ ᱟᱠᱷᱮᱯ ᱫᱟᱲᱮᱭᱟᱭᱟ, ᱵᱟᱝᱠᱷᱟᱱ ᱵᱷᱮᱜᱟᱨ ᱯᱮᱱᱟᱞ ᱠᱳᱰ ᱨᱮᱵᱤᱱ ᱯᱷᱟᱸᱥᱟᱣᱜᱼᱟ᱾ ᱦᱮᱸ, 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 ᱦᱮᱸ᱾ ᱛᱮᱦᱮᱧ ᱟᱞᱟᱝ ᱞᱟᱝ ᱨᱚᱯᱚᱲ ᱠᱟᱱᱟ ᱱᱚᱣᱟ ᱯᱷᱳᱱ ᱢᱟᱫᱽᱫᱷᱚᱢ ᱛᱮᱦᱚᱸ, ᱡᱩᱫᱤ ᱪᱮᱫ ᱠᱚᱪᱚᱝ ᱡᱩᱫᱤ ᱠᱟᱛᱷᱟ ᱨᱮᱞᱟᱝ ᱚᱯᱚᱲᱛᱟᱭᱮᱱᱟ, ᱦᱮᱸ, ᱤᱱᱟᱹ ᱦᱮᱸ, ᱦᱮᱸ, ᱦᱮᱸ᱾ ᱱᱚᱣᱟ ᱨᱮᱱᱟᱝ ᱦᱚᱸ ᱢᱟᱱᱮ ᱵᱷᱮᱜᱟᱨ ᱮᱠᱴ ᱞᱟᱜᱟᱣᱜᱼᱟ᱾ ᱦᱮᱸ, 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 ᱦᱮᱸ᱾ ᱛᱮᱦᱮᱧ ᱟᱹᱵᱤᱱ ᱦᱟᱱᱟ ᱞᱚᱱᱰᱚᱱ ᱨᱮᱵᱤᱱ ᱛᱟᱦᱮᱱ ᱟᱨ ᱵᱟᱝᱠᱷᱟᱱ ᱦᱟᱱᱟ ᱢᱚᱝᱜᱚᱲ ᱜᱨᱚᱦᱚ ᱨᱮᱵᱤᱱ ᱛᱟᱦᱮᱱ᱾ ᱦᱮᱸ, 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 ᱦᱮᱸ᱾ ᱥᱮᱴᱮᱞᱟᱭᱤᱴ ᱢᱟᱫᱽᱫᱷᱚᱢ ᱛᱮ ᱪᱟᱞᱟᱣ ᱟᱛᱮᱱ ᱨᱮᱦᱚᱸ ᱠᱚ ᱥᱟᱵ ᱟᱬᱜᱚ ᱵᱤᱱᱟ᱾ ᱟᱨ ᱤᱧ ᱦᱚᱸ ᱡᱩᱫᱤ ᱚᱱᱟ ᱡᱟᱭᱜᱟ ᱨᱤᱧ ᱩᱠᱩ ᱠᱚᱜᱼᱟ ᱪᱮ, ᱤᱧ ᱦᱚᱸ ᱪᱟᱞᱟᱣ ᱨᱟᱠᱟᱵ ᱟᱛᱮᱱ ᱠᱚ ᱥᱟᱵ ᱟᱬᱜᱚᱭᱤᱧᱟ᱾ ᱦᱮᱸ ᱛᱚ ᱵᱟᱠᱷᱟᱡ ᱫᱚ ᱱᱚᱣᱟ ᱫᱚ ᱚᱱᱟ ᱛᱮᱜᱮ ᱛᱚ ᱱᱚᱣᱟ ᱢᱳᱵᱟᱭᱤᱞ ᱨᱮᱢ ᱨᱚᱲ ᱠᱟᱱᱟ ᱢᱟᱱᱮ ᱮᱠᱫᱚᱢ ᱥᱟᱹᱨᱤ ᱪᱷᱟᱲᱟ ᱮᱲᱮ ᱜᱮ ᱵᱟᱹᱱᱩᱜᱼᱟ ᱱᱚᱰᱮ᱾ ᱦᱮᱸ᱾ ᱦᱮᱸ, ᱟᱢ ᱫᱚ ᱥᱟᱡᱟᱣ ᱠᱟᱛᱮᱢ ᱞᱟᱹᱭ ᱟᱨ ᱵᱟᱝ ᱥᱟᱡᱟᱣ ᱠᱟᱛᱮᱢ ᱞᱟᱹᱭ, ᱮᱲᱮᱢ ᱞᱟᱹᱭ ᱟᱨ ᱥᱟᱹᱨᱤᱢ ᱞᱟᱹᱭ, ᱢᱳᱵᱟᱭᱤᱞᱮᱢ ᱨᱚᱲ ᱠᱟᱫᱟ ᱢᱟᱱᱮ ᱟᱢ ᱫᱚᱢ ᱢᱟᱱᱮ ᱤᱱᱰᱤᱭᱟ ᱯᱮᱱᱟᱞ ᱠᱳᱰ ᱨᱮᱢ ᱨᱚᱲ ᱮᱫᱟ, ᱵᱩᱡᱽ ᱫᱟᱢ? ᱦᱮᱸ ᱥᱮ ᱵᱟᱝ? ᱟᱫᱚ ᱤᱧ ᱫᱩᱧ ᱢᱮᱱᱟ, ᱟᱢᱤᱡ ᱡᱟᱶᱟᱭ ᱜᱮᱥᱮᱱᱮ ᱵᱟᱹᱲᱤᱡᱼᱟ, ᱟᱹᱛᱩ ᱴᱚᱞᱟ ᱦᱚᱲ ᱫᱚ ᱵᱟᱝ ᱠᱚ ᱵᱟᱹᱲᱤᱡᱼᱟ᱾ ᱦᱮᱸ, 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 ᱦᱮᱸ᱾ ᱟᱹᱛᱩ ᱴᱚᱞᱟ ᱯᱟᱲᱟ ᱫᱚ ᱤᱱᱠᱟᱹ ᱛᱮᱫᱚ ᱵᱟᱝ ᱵᱮᱱᱟᱣ ᱟᱠᱟᱱᱟ᱾ ᱵᱟ, ᱵᱟ᱾ ᱡᱩᱫᱤ ᱱᱟᱯᱟᱭ ᱪᱩᱨᱤᱛ ᱛᱟᱦᱮᱸ ᱠᱚᱜᱼᱟ, ᱱᱟᱯᱟᱭ ᱵᱮᱵᱚᱦᱟᱨ ᱛᱟᱦᱮᱸ ᱠᱚᱜᱼᱟ, ᱢᱤᱫ ᱦᱚᱲ ᱜᱟᱱ ᱫᱚ ᱦᱟᱦᱟᱜ ᱮ ᱢᱮᱱ ᱜᱮᱭᱟ᱾ ᱚᱵᱚᱥᱥᱳᱭ ᱢᱮᱱᱟᱭ, ᱱᱚᱣᱟ ᱫᱚ ᱮᱠᱫᱚᱢ ᱥᱟᱹᱨᱤ, ᱮᱠᱫᱚᱢ ᱥᱟᱹᱨᱤ ᱠᱟᱛᱷᱟ᱾ ᱱᱚᱣᱟ ᱫᱚ ᱵᱟᱹᱲᱤᱡ ᱯᱮ ᱨᱚᱲ ᱠᱟᱱᱟ᱾ ᱦᱮᱸ, ᱦᱮᱸ, ᱦᱮᱸ᱾ ᱟᱫᱚ ᱦᱚᱸᱜᱼᱚ ᱱᱟ ᱜᱮ, ᱦᱮᱞᱳ᱾ ᱦᱮᱸ᱾ ᱦᱮᱸ, ᱟᱫᱚ ᱚᱱᱟ ᱫᱚ ᱤᱧ ᱦᱚᱸᱛᱚ ᱫᱮᱥ ᱫᱩᱱᱤᱭᱟᱹᱧ ᱫᱟᱬᱟ ᱟᱠᱟᱫ ᱛᱟᱵᱚᱱᱟ, ᱱᱤᱛ ᱦᱚᱸ ᱢᱟᱡᱷᱮ ᱥᱟᱡᱷᱮᱧ ᱫᱟᱬᱟᱱ ᱠᱟᱱ ᱜᱮᱭᱟ᱾ ᱦᱮᱸ, ᱢᱟᱱᱮ ᱡᱚᱛᱚ ᱫᱚ ᱵᱟᱠᱚ ᱵᱟᱹᱲᱤᱡᱼᱟ ᱫᱷᱟᱹᱨᱛᱤ ᱨᱮ᱾ ᱦᱮᱸ᱾ ᱵᱟᱠᱚ ᱵᱟᱹᱲᱤᱡᱼᱟ ᱫᱷᱟᱹᱨᱛᱤ ᱨᱮ᱾ ᱦᱮᱸ, ᱦᱮᱸ, ᱦᱮᱸ᱾ ᱫᱷᱟᱹᱨᱛᱤ ᱨᱮ ᱪᱟᱸᱫᱚ ᱤᱯᱤᱞ ᱠᱚ ᱡᱟᱦᱟᱸ ᱞᱮᱠᱟ ᱤᱯᱤᱞ ᱠᱚ ᱧᱮᱞ ᱠᱚᱢ, ᱟᱹᱰᱤ ᱢᱤᱢᱤᱫᱴᱟᱝ ᱤᱯᱤᱞᱟᱜ ᱜᱮ ᱯᱷᱚᱠᱥᱤᱝ ᱫᱚ ᱢᱮᱱᱟᱜᱼᱟ᱾ ᱦᱮᱸ, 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 ᱦᱮᱸ᱾ ᱠᱤᱱᱛᱩ ᱡᱮᱛᱮ ᱤᱯᱤᱞᱟᱜ ᱫᱚ ᱚᱱᱠᱟ ᱯᱷᱚᱠᱥᱤᱝ ᱢᱮᱱᱟᱜ ᱛᱮ? ᱵᱟᱹᱱᱩᱜᱼᱟ᱾ ᱵᱮᱥ ᱵᱮᱥ ᱦᱚᱲᱟᱜ ᱫᱚ ᱩᱱᱠᱩᱣᱟᱜ ᱫᱚ ᱱᱟᱦᱟᱜ ᱞᱟᱭᱤᱴ ᱢᱮᱱᱟᱜ ᱧᱚᱜᱼᱟ᱾ ᱦᱮᱸ, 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 ᱦᱮᱸ᱾ ᱢᱟᱱᱮ ᱤᱱᱟᱹ ᱢᱩᱫᱽ ᱨᱮᱜᱮ᱾ ᱦᱳᱭ, ᱦᱳᱭ᱾ ᱡᱟᱠ, ᱟᱫᱚ ᱚᱱᱟ ᱫᱚ ᱦᱟᱸᱜ ᱢᱚᱴᱟᱢᱩᱴᱤ ᱤᱧ ᱦᱚᱧ ᱪᱤᱱᱛᱟᱹ ᱵᱷᱟᱵᱽᱱᱟᱭᱮᱫᱟ ᱡᱟᱛᱮ ᱠᱚᱨᱮ ᱟᱯᱲᱮ ᱫᱚ ᱨᱳᱥᱴᱤᱝ ᱛᱮ ᱟᱨ ᱵᱟᱢ ᱢᱮᱱ ᱫᱟᱲᱮᱭᱟᱠᱚᱣᱟ, ᱡᱚᱛᱚ ᱦᱚᱲᱟᱜ ᱜᱮ ᱟᱸᱡᱚᱢ ᱠᱟᱛᱮᱫ ᱟᱨ ᱢᱤᱫ ᱫᱤᱱ ᱢᱮᱛᱟ ᱠᱚ ᱦᱩᱭᱩᱜᱼᱟ, ᱱᱤᱱᱟᱹᱜ ᱛᱟᱹᱨᱤᱠᱷ ᱨᱮ ᱢᱟ ᱡᱚᱛᱚ ᱦᱚᱲ ᱜᱮ ᱡᱚᱲᱟᱜ ᱯᱮ ᱵᱮᱥ ᱵᱟᱹᱲᱤᱡ᱾ ᱟᱨ ᱡᱩᱫᱤ ᱢᱟᱱᱮ ᱪᱮᱫᱟᱜ ᱱᱩᱭ ᱦᱚᱸᱢ ᱚᱯᱚᱯᱨᱚᱪᱟᱨ ᱵᱟᱲᱟᱭᱟ ᱟᱨ ᱦᱟᱹᱱᱤ ᱦᱚᱸᱢ ᱚᱯᱚᱯᱨᱚᱪᱟᱨ ᱵᱟᱲᱟᱭᱟ, ᱵᱮᱠᱛᱤᱜᱚᱛᱚ ᱡᱩᱫᱤ ᱵᱟᱝ ᱜᱮᱵᱮᱱ ᱜᱟᱯᱟᱱ ᱠᱟᱱᱟ, ᱟᱵᱚᱣᱟᱜ ᱢᱟᱱᱮ ᱥᱟᱱᱛᱟᱲ ᱥᱚᱢᱟᱡᱽ ᱨᱮᱱᱟᱜ ᱢᱟᱱᱮ ᱥᱟᱹᱨᱤ ᱥᱟᱹᱨᱤ, ᱤᱧ ᱫᱚ ᱫᱷᱚᱨᱚᱢ ᱫᱚ ᱚᱱᱟ ᱫᱚᱧ ᱢᱮᱱᱟ, ᱡᱟᱦᱟᱸ ᱜᱮ ᱥᱟᱹᱨᱤ ᱥᱟᱹᱨᱤ ᱠᱟᱱᱟ, ᱚᱱᱟ ᱜᱮ ᱥᱟᱹᱨᱤ ᱫᱚ ᱫᱷᱚᱨᱚᱢ ᱫᱚᱧ ᱢᱮᱛᱟᱜᱼᱟ᱾ ᱵᱟᱝ ᱜᱮ, ᱟᱡ ᱜᱮ ᱱᱚᱣᱟ ᱯᱨᱟᱭ ᱯᱟᱞᱮᱱ 2 ᱥᱮᱨᱢᱟ ᱜᱟᱱᱤᱧ ᱟᱸᱡᱚᱢ ᱠᱮᱫᱮᱭᱟ᱾ ᱦᱮᱸ᱾ ᱡᱚᱫᱤᱭᱳ ᱢᱟᱹᱡᱷᱤ ᱢᱚᱬᱮ ᱦᱚᱲ ᱮᱠᱥᱚᱱ ᱵᱟᱠᱚ ᱤᱫᱤᱭᱟᱫ ᱢᱮᱭᱟ, ᱥᱩᱨ ᱨᱮᱜᱮ ᱛᱚ ᱛᱷᱟᱱᱟ ᱚᱯᱷᱤᱥ ᱢᱮᱱᱟᱜᱼᱟ᱾ ᱦᱮᱸ, ᱟᱫᱚ ᱚᱱᱟ ᱦᱚᱸᱛᱚᱭ ᱞᱟᱹᱭᱫᱟ, ᱛᱷᱟᱱᱟ ᱵᱟᱠᱚ ᱦᱟᱛᱟᱣᱮᱫ ᱛᱟᱦᱮᱸ, ᱢᱮᱱᱫᱟᱭ, ᱯᱚᱭᱥᱟ ᱵᱟᱠᱚ ᱦᱟᱛᱟᱣᱟ᱾ ᱦᱮᱸ᱾ ᱮᱥᱟᱭ ᱡᱩᱫᱤ ᱵᱟᱭ ᱦᱟᱛᱟᱣᱟ, ᱰᱤᱮᱥᱯᱤ ᱴᱷᱮᱱ ᱪᱟᱞᱟᱜ ᱢᱮ, ᱰᱤᱮᱥᱯᱤ ᱡᱩᱫᱤ ᱵᱟᱭ ᱦᱟᱛᱟᱣᱟ, ᱮᱥᱯᱤ ᱴᱷᱮᱱ ᱪᱟᱞᱟᱜ ᱢᱮ᱾ ᱦᱮᱸ, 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 ᱦᱮᱸ᱾ ᱮᱥᱯᱤ, ᱰᱤᱮᱥᱯᱤ ᱡᱩᱫᱤ ᱠᱟᱛᱷᱟ ᱠᱤᱱ ᱚᱢᱟᱱᱛᱤᱭᱟ, ᱦᱮᱸ, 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 ᱦᱮᱸ᱾ ᱞᱟᱥᱴ ᱨᱮ ᱰᱤᱟᱭᱡᱤ ᱴᱷᱮᱱ ᱪᱟᱞᱟᱜ ᱢᱮ, ᱞᱟᱥᱴ ᱨᱮ ᱢᱤᱱᱤᱥᱴᱟᱨ ᱴᱷᱮᱱ ᱪᱟᱞᱟᱜ ᱢᱮ᱾ ᱱᱤᱛᱚᱝ ᱢᱟ ᱦᱟᱸᱰᱮ ᱪᱟᱞᱟᱣ ᱢᱟ ᱵᱟᱝ ᱦᱩᱭᱩᱜᱼᱟ, ᱡᱚᱛᱚᱣᱟᱜ ᱚᱱᱞᱟᱭᱤᱱ ᱛᱮᱜᱮ ᱠᱟᱨᱵᱟᱨ ᱵᱮᱱᱟᱣᱜᱼᱟ᱾ ᱦᱮᱸ, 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 ᱦᱮᱸ᱾ ᱟᱫᱚ ᱚᱱᱮ ᱚᱱᱟ ᱟᱫᱚᱧ ᱧᱮᱞ ᱮᱫᱟ, ᱚᱱᱟ ᱤᱭᱟᱹ ᱠᱚᱭ ᱯᱟᱴᱷᱟᱣ ᱠᱟᱫᱤᱧᱟ ᱩᱱᱤ ᱫᱚ ᱦᱟᱸᱜ᱾ ᱟᱫᱚ ᱤᱧ ᱦᱟᱸᱜ ᱡᱚᱛᱚ ᱦᱚᱲᱟᱜ ᱜᱮ ᱛᱩᱱᱠᱷᱤ ᱛᱚᱞᱟᱥᱤᱧ ᱦᱟᱛᱟᱣ ᱮᱫᱟ, ᱮᱵᱚᱝ ᱟᱜᱟᱢᱤ ᱫᱤᱱ ᱤᱧᱤᱧ ᱢᱮᱱᱟ, ᱡᱟᱠ, ᱩᱱᱤ ᱡᱩᱫᱤ ᱵᱟᱹᱲᱤᱡ ᱠᱮᱫ ᱜᱮᱭᱟ, ᱛᱟᱦᱚᱞᱮ ᱡᱚᱠᱷᱚᱱ ᱩᱱᱤ ᱦᱚᱸ ᱟᱫᱚ ᱧᱮᱞ ᱮᱫᱟ ᱵᱟᱝ ᱢᱮᱥᱟᱜ ᱞᱮᱠᱟ, ᱛᱟᱦᱚᱞᱮ ᱡᱟᱦᱟᱸ ᱞᱮᱠᱟ ᱜᱮ ᱩᱱᱠᱤᱱ ᱫᱚ ᱟᱵᱮᱱ ᱥᱟᱠᱟᱢ ᱚᱲᱮᱡᱚᱜ ᱵᱮᱱ ᱟᱨ ᱟᱵᱮᱱ ᱢᱩᱫᱽᱨᱮ ᱡᱟᱦᱟᱸ ᱞᱤᱴᱤᱜᱮᱥᱚᱱ, ᱚᱱᱟ ᱫᱚ ᱢᱩᱪᱟᱹᱫ ᱠᱟᱜ ᱵᱮᱱ᱾ ᱦᱳᱭ᱾ ᱦᱮᱸ, ᱛᱟᱦᱚᱞᱮ ᱟᱫᱚ ᱡᱟᱦᱟᱸ ᱛᱤᱥ ᱜᱮ ᱡᱟᱦᱟᱱᱟᱜ ᱚᱜᱷᱚᱴᱚᱱ, ᱱᱩᱭᱟᱜ ᱦᱩᱭᱩᱜᱼᱟ, ᱦᱟᱹᱱᱤᱭᱟᱜ ᱦᱩᱭᱩᱜᱼᱟ, ᱟᱫᱚ ᱚᱱᱟ ᱫᱚ ᱫᱟᱹᱵᱤ ᱫᱟᱵᱟ ᱵᱟᱝ ᱛᱟᱦᱮᱱᱟ᱾ ᱟᱫᱚ ᱱᱚᱣᱟ ᱫᱚ ᱢᱤᱫᱴᱮᱱ ᱤᱭᱟᱹ ᱞᱮᱸᱡᱽᱨᱟ ᱵᱟᱝ ᱛᱟᱦᱮᱱ ᱠᱟᱱᱟ? ᱦᱮᱸ? ᱩᱱᱤ ᱦᱚᱸ ᱡᱮᱢᱚᱱᱮ ᱤᱭᱟᱹᱭᱮᱫᱟ, ᱟᱲᱟᱜ ᱤᱫᱤᱭᱮᱫᱟ, ᱱᱩᱭ ᱦᱚᱸ ᱚᱱᱠᱟ ᱜᱮ᱾ ᱦᱮᱸ, ᱟᱫᱚ ᱤᱧ ᱢᱮᱱᱫᱟᱹᱧ, ᱧᱮᱞ ᱢᱮ, ᱟᱵᱚᱣᱟᱜ ᱫᱚ ᱱᱚᱰᱮ ᱫᱚ ᱠᱳᱱᱳ ᱥᱟᱨᱛᱷᱚ ᱵᱟᱹᱱᱩᱜᱼᱟ᱾ ᱱᱚᱜᱼᱚᱭ ᱡᱮᱢᱚᱱ ᱤᱧ 2 ᱥᱮᱨᱢᱟ ᱞᱟᱦᱟ ᱠᱷᱚᱱ ᱜᱷᱚᱴᱚᱱᱟ ᱠᱟᱱᱟ, ᱤᱧ ᱫᱚ ᱟᱫᱚ ᱵᱟᱹᱧ ᱵᱟᱲᱟᱭᱟ᱾ ᱤᱧᱟᱹᱜ ᱯᱷᱳᱱ ᱱᱟᱢᱵᱟᱨ ᱤᱧ ᱫᱚ ᱢᱳᱵᱟᱭᱤᱞ ᱨᱤᱧ ᱮᱢᱟᱜ ᱠᱟᱱ ᱜᱮᱭᱟ᱾ ᱦᱮᱸ, ᱟᱫᱚ ᱚᱸᱰᱮ ᱠᱷᱚᱱ ᱜᱮ ᱧᱟᱢ ᱠᱟᱛᱮ ᱤᱧᱮ ᱯᱷᱳᱱ ᱠᱟᱫᱤᱧᱟ᱾ ᱟᱫᱚᱧ ᱢᱮᱛᱟᱭ ᱠᱟᱱᱟ, "ᱴᱷᱤᱠ ᱜᱮᱭᱟ ᱢᱟᱹᱭ, ᱛᱟᱦᱚᱞᱮ ᱤᱧ ᱫᱚ ᱦᱟᱸᱜ ᱥᱟᱹᱨᱤ ᱮᱲᱮ ᱫᱚ ᱵᱟᱹᱧ ᱧᱮᱞ ᱠᱟᱜ ᱛᱟᱯᱮᱭᱟ, ᱛᱚᱵᱮ ᱡᱮ ᱟᱢᱟᱜ ᱡᱟᱦᱟᱸ ᱞᱮᱠᱟ ᱠᱟᱛᱷᱟᱢ ᱞᱟᱹᱭᱫᱟ, ᱟᱢ ᱞᱮᱠᱟ ᱠᱟᱛᱮ ᱫᱚ ᱤᱧᱟᱹᱜ ᱮᱡᱟᱦᱟᱨ ᱫᱚᱧ ᱦᱟᱛᱟᱣᱮᱫ ᱛᱟᱢᱟ, ᱢᱮᱱᱠᱷᱟᱱ ᱟᱢᱟᱜ ᱦᱚᱸ ᱫᱤᱥᱚᱢ ᱦᱚᱲ ᱠᱚ ᱧᱮᱞᱟᱠᱚ, ᱟᱨ ᱟᱢᱨᱮᱱ ᱚᱲᱟᱜ ᱜᱚᱢᱠᱮᱭᱟᱜ, ᱩᱱᱤᱭᱟᱜ ᱦᱚᱸᱧ ᱦᱟᱛᱟᱣ ᱠᱮᱫᱟ, ᱩᱱᱤ ᱦᱚᱸ ᱥᱚᱨᱴ ᱛᱮᱜᱮᱭ ᱞᱟᱹᱭ ᱟᱹᱫᱤᱧᱟ, ᱟᱨ ᱩᱱᱤ ᱡᱟᱦᱟᱸᱭ ᱥᱟᱶᱛᱮ ᱟᱹᱠᱤᱱ ᱚᱲᱟᱜ ᱵᱷᱟᱲᱟ ᱠᱤᱱ ᱫᱚᱦᱚ ᱞᱮᱫᱮᱭᱟ, ᱵᱩᱡᱽ ᱫᱟᱢ? ᱩᱱᱤᱭᱟᱜ ᱦᱚᱸᱧ ᱦᱟᱛᱟᱣ ᱠᱟᱫᱟ, ᱩᱱᱤᱭᱟᱜ ᱫᱚ ᱜᱟᱯᱟ ᱟᱲᱟᱜᱚᱜᱼᱟ ᱦᱟᱸᱜ᱾ ᱛᱟᱦᱞᱮ ᱫᱤᱥᱚᱢ ᱦᱚᱲ ᱠᱚ ᱵᱤᱪᱟᱹᱨᱟ, ᱫᱤᱥᱚᱢ ᱦᱚᱲ ᱠᱚ ᱧᱮᱞᱟᱠᱚ᱾ ᱮᱵᱚᱝ ᱩᱱᱠᱩ ᱢᱤᱫ ᱫᱤᱱ ᱥᱟᱵᱢᱤᱴ ᱠᱚ ᱦᱩᱭᱩᱜᱼᱟ ᱤᱭᱩᱴᱤᱭᱩᱵᱽ ᱛᱟᱞᱟ ᱛᱮᱜᱮ ᱡᱮ, ᱢᱟ ᱟᱯᱮ ᱪᱮᱫ ᱯᱮ ᱠᱷᱚᱡᱚᱜ ᱠᱟᱱᱟ, ᱱᱚᱣᱟ ᱠᱚᱫᱚ ᱱᱚᱝᱠᱟ ᱫᱚ ᱡᱮᱦᱮᱛᱩ ᱥᱟᱢᱤ ᱥᱛᱨᱤ ᱡᱮ ᱵᱚᱱᱤ ᱵᱟᱱᱟ ᱵᱟᱝ ᱦᱚᱸ ᱦᱩᱭ ᱫᱟᱲᱮᱭᱟᱜᱼᱟ, ᱠᱤᱱᱛᱩ ᱡᱩᱫᱤ ᱵᱟᱝᱜᱮ ᱟᱵᱮᱱ ᱢᱩᱪᱟᱹᱫ ᱦᱟᱹᱨᱤᱡ ᱵᱟᱵᱮᱱ, ᱟᱞᱮ ᱡᱮᱢᱚᱱ ᱟᱞᱮ ᱱᱚᱰᱮ ᱚᱱᱠᱟ ᱟᱞᱮᱭᱟᱜ ᱟᱹᱛᱩ ᱨᱮ ᱚᱱᱠᱟ ᱜᱷᱚᱴᱚᱱᱟ ᱜᱷᱚᱴᱟᱣ ᱞᱮᱱᱟ, ᱵᱩᱡᱽ ᱫᱟᱢ? ᱦᱮᱸ᱾ ᱚᱱᱮ ᱚᱱᱠᱟ ᱠᱟᱹᱴᱤᱡ ᱨᱮ ᱢᱤᱫᱴᱤᱡ ᱵᱟᱹᱦᱩᱲᱤᱭᱟᱹ ᱦᱚᱲ, ᱢᱟᱱᱮ ᱮᱠᱫᱚᱢ ᱢᱟᱱᱮ ᱛᱤᱱᱟᱹᱜ ᱩᱱᱠᱤᱱ ᱜᱤᱫᱽᱨᱟᱹᱣᱟᱜ ᱵᱚᱭᱚᱥ ᱩᱱ ᱥᱚᱢᱚᱭ ᱦᱩᱭᱩᱜᱼᱟ, ᱢᱤᱫᱴᱤᱡ ᱫᱚ ᱯᱨᱟᱭ 3 ᱵᱚᱪᱷᱚᱨ ᱟᱨ ᱢᱤᱫᱴᱤᱡ 4.5 ᱵᱚᱪᱷᱚᱨ ᱞᱮᱠᱟ᱾ ᱛᱚ ᱱᱩᱭ ᱠᱩᱲᱤᱭᱟᱜ ᱱᱚᱝᱠᱟ ᱨᱩᱥᱤᱠ ᱛᱟᱭ, ᱵᱩᱡᱽ ᱫᱟᱢ? ᱩᱱᱤ ᱟᱡ ᱡᱟᱶᱟᱭ ᱛᱮ ᱜᱚᱡ ᱮᱱ ᱠᱷᱟᱱ ᱛᱤᱱᱟᱹᱜ ᱨᱚᱠᱚᱢ ᱰᱟᱺᱜᱩᱣᱟᱹ ᱠᱚᱲᱟ ᱴᱷᱮᱱᱮ ᱵᱤᱡᱽᱞᱟᱹᱣ ᱵᱟᱲᱟᱣᱮᱱᱟ, ᱵᱩᱡᱽ ᱫᱟᱢ? ᱦᱮᱸ᱾ ᱦᱮᱸ, ᱟᱨ ᱠᱩᱲᱤᱭᱟᱜ ᱠᱚᱭᱚᱜ ᱨᱮᱱᱟᱜ ᱥᱴᱟᱭᱤᱞ ᱢᱟᱱᱮᱢ ᱵᱩᱡᱽ ᱫᱟᱲᱮᱭᱟᱜ ᱠᱟᱱ ᱜᱮᱭᱟ, ᱢᱤᱫ ᱛᱮ ᱠᱚᱭᱚᱜ ᱛᱮᱜᱮ ᱯᱚᱴᱟᱣ ᱜᱚᱫ ᱠᱟᱢᱟᱭ᱾ ᱦᱮᱸ᱾ ᱦᱳᱭ, ᱟᱫᱚ ᱦᱮᱸ᱾ ᱚᱱᱠᱟᱱ ᱡᱟᱭᱜᱟ ᱨᱮᱫᱚ ᱜᱚᱢᱠᱮ ᱟᱸᱡᱚᱢ ᱵᱤᱱ, ᱟᱵᱚ ᱞᱮᱠᱟᱱ ᱱᱟᱯᱟᱭ ᱪᱩᱨᱤᱛᱟᱱ ᱠᱚᱫᱚ ᱵᱟᱝ ᱠᱚ ᱦᱤᱞᱟᱹᱣ ᱫᱟᱲᱮᱭᱟᱠᱚᱣᱟ᱾ ᱤᱧ ᱛᱚ ᱟᱹᱱᱤᱧ ᱞᱟᱹᱭᱟᱢ ᱠᱟᱱᱟ, ᱮᱠᱞᱟ ᱚᱲᱟᱜ ᱨᱮᱠᱚ ᱢᱟᱱᱮ ᱟᱲᱟᱜ ᱜᱤᱰᱤ ᱦᱚᱴᱚ ᱠᱟᱹᱫᱤᱧᱟ᱾ ᱤᱧ ᱚᱱᱮ ᱛᱮ ᱢᱤᱫᱴᱮᱡ ᱜᱤᱧ ᱥᱚᱯᱚᱛ ᱞᱮᱫᱟ, ᱦᱚᱲᱟᱜ ᱯᱩᱠᱷᱨᱤ ᱨᱮ ᱦᱟᱹᱠᱩ ᱵᱟᱹᱧ ᱟᱲᱟᱜ ᱠᱚᱣᱟ᱾ ᱡᱚᱛᱚ ᱫᱤᱱ ᱵᱟᱝ ᱱᱤᱡᱮᱛᱮ ᱦᱟᱹᱠᱩ ᱯᱩᱠᱷᱨᱤ ᱵᱟᱹᱧ ᱞᱟᱭᱮᱫ, ᱛᱚᱛᱚ ᱫᱤᱱ ᱢᱟᱱᱮ ᱦᱟᱹᱠᱩ ᱵᱟᱹᱧ ᱟᱲᱟᱜ ᱠᱚᱣᱟ᱾ ᱤᱧ ᱯᱩᱠᱷᱨᱤᱧ ᱞᱟ ᱠᱮᱫᱟ, ᱤᱧ ᱵᱟᱥᱛᱚᱨ ᱨᱮ ᱡᱩᱫᱤᱢ ᱦᱤᱡᱩᱜᱼᱟ ᱥᱮ ᱜᱚᱢᱠᱮ, ᱤᱧ ᱯᱩᱠᱷᱨᱤᱧ ᱞᱟ ᱠᱟᱫᱟ, ᱦᱟᱹᱠᱩᱧ ᱟᱲᱟᱜ ᱟᱠᱟᱫ ᱠᱚᱣᱟ᱾ ᱵᱩᱡᱽ ᱫᱟᱲᱮᱭᱟᱜ ᱠᱟᱱᱟ? ᱠᱟᱨᱚᱱ ᱦᱩᱭᱩᱜ ᱠᱟᱱᱟ, ᱯᱨᱤᱛᱷᱤᱵᱤ ᱨᱮ ᱥᱚᱢᱚᱥᱛᱚ ᱥᱚᱢᱯᱚᱫ ᱠᱷᱚᱱᱟᱜ ᱞᱟᱹᱴᱩ ᱥᱚᱢᱯᱚᱫ ᱦᱩᱭᱩᱜ ᱠᱟᱱᱟ ᱟᱢᱟᱜ ᱪᱚᱨᱤᱛ ᱥᱚᱢᱯᱚᱫ᱾ ᱵᱟᱥ, ᱵᱟᱥ, ᱱᱚᱣᱟ ᱫᱚ ᱠᱚᱭ ᱠᱤᱨᱤᱧ ᱛᱮᱫᱚ ᱵᱟᱵᱤᱱ ᱧᱟᱢ ᱫᱟᱲᱮᱭᱟᱜᱼᱟ᱾ ᱵᱟᱝ, ᱵᱟᱝ᱾ ᱦᱮᱸ, ᱟᱫᱚ ᱠᱩᱲᱤᱢ ᱧᱮᱞ ᱠᱮᱫᱮ ᱠᱷᱟᱡ ᱜᱮ ᱟᱢᱟᱜ ᱮᱠᱫᱚᱢ ᱯᱚᱠᱮᱴ ᱫᱚ ᱰᱷᱤᱞᱟᱹᱣ ᱜᱚᱫ ᱮᱱ ᱛᱟᱢ ᱜᱮ᱾ ᱚᱱᱠᱟᱱ ᱠᱚᱲᱟ ᱫᱚ ᱵᱟᱝ ᱠᱚ ᱞᱟᱹᱴᱩ ᱜᱮ ᱵᱟᱠᱚ ᱠᱟᱹᱢᱤ ᱫᱟᱲᱮᱭᱟᱜᱼᱟ, ᱵᱩᱡᱽ ᱫᱟᱢ? ᱵᱟᱠᱚ ᱠᱟᱹᱢᱤ ᱫᱟᱲᱮᱭᱟᱜᱼᱟ᱾ ᱦᱮᱸ᱾ ᱟᱨ ᱤᱧ ᱪᱮᱫᱟᱜ ᱤᱧ ᱛᱚ ᱵᱟᱹᱧ ᱢᱮᱨᱮᱰᱟ ᱢᱮᱱᱛᱮ, ᱵᱩᱡᱽ ᱫᱟᱢ? ᱦᱮᱸ, ᱤᱧ ᱫᱤᱥᱚᱢ ᱞᱟᱹᱜᱤᱫ ᱜᱮ ᱥᱟᱹᱨᱤ ᱪᱷᱟᱲᱟ ᱮᱲᱮ ᱵᱟᱹᱧ ᱵᱟᱲᱟᱭᱟ᱾ ᱟᱫᱚ ᱤᱧᱤᱧ ᱧᱮᱞ ᱠᱮᱫᱟ, ᱤᱧ ᱢᱟ ᱟᱨ ᱪᱤᱠᱤᱛᱥᱟ ᱡᱚᱜᱚᱛ ᱥᱮᱫ ᱨᱮ, ᱢᱟᱱᱮ, ᱮᱢᱚᱱ, ᱚᱱᱟ ᱤᱧᱟᱹᱜ ᱰᱨᱮᱥ ᱢᱟᱢ ᱧᱮᱞ ᱟᱠᱟᱫ ᱜᱮᱭᱟ, ᱵᱩᱡᱽ ᱫᱟᱢ? ᱵᱟᱝ ᱫᱚ ᱰᱨᱮᱥ ᱧᱮᱞᱛᱮ, ᱵᱟᱝ ᱫᱚ ᱤᱧᱟᱹᱜ ᱵᱮᱵᱚᱦᱟᱨ ᱧᱮᱞᱛᱮ᱾ ᱛᱚ ᱩᱱᱠᱩ ᱢᱚᱦᱤᱞᱟ ᱯᱮᱥᱮᱱᱴ ᱜᱮ ᱵᱮᱥᱤ ᱠᱚ ᱦᱤᱡᱩᱜᱼᱟ, ᱵᱩᱡᱽ ᱫᱟᱢ? ᱢᱚᱦᱤᱞᱟ ᱯᱮᱥᱮᱱᱴ ᱫᱚ ᱱᱩᱠᱩ ᱫᱚ ᱪᱮᱫ ᱮᱢ ᱢᱮᱱᱟ, ᱱᱩᱠᱩ ᱫᱚ ᱛᱷᱚᱲᱟ ᱦᱟᱱᱟ ᱯᱩᱠᱷᱨᱤ ᱨᱮᱱᱟᱝ ᱫᱟᱜ ᱠᱚ ᱧᱩᱭᱟ, ᱱᱟᱣᱟ ᱯᱩᱠᱷᱨᱤ ᱨᱮᱱᱟᱝ ᱫᱟᱜ ᱠᱚ ᱧᱩᱭᱟ᱾ ᱦᱮᱸ, ᱟᱫᱚ ᱚᱱᱟᱛᱮ ᱠᱚᱯ ᱠᱟᱥᱤ ᱨᱳᱜᱽ ᱫᱚ ᱰᱷᱮᱨ ᱜᱮ ᱧᱟᱢᱮᱫ ᱠᱚᱣᱟ, ᱵᱩᱡᱽ? ᱰᱷᱮᱨ ᱜᱮ, ᱯᱩᱨᱟᱹ ᱰᱷᱮᱨ ᱜᱮ ᱧᱟᱢ ᱠᱚᱣᱟ᱾ ᱦᱮᱸ, ᱟᱫᱚ ᱤᱧᱤᱧ ᱧᱮᱞ ᱠᱮᱫᱟ, ᱡᱮᱦᱮᱛᱩ ᱪᱤᱠᱤᱛᱥᱟ ᱡᱚᱜᱚᱛ ᱨᱤᱧ ᱟᱬᱜᱚᱱ ᱠᱟᱱᱟ ᱟᱨ ᱤᱧᱟᱹᱜ ᱦᱚᱸ ᱵᱮᱠᱟᱨ ᱡᱤᱵᱚᱱ ᱨᱮ ᱴᱟᱠᱟ ᱨᱮᱱᱟᱜ ᱫᱚᱨᱠᱟᱨ, ᱴᱟᱠᱟ ᱛᱚ ᱜᱚᱢᱠᱮ ᱮᱢᱱᱤ ᱛᱮᱫᱚ ᱚᱠᱚᱭ ᱦᱚᱸ ᱵᱟᱠᱚ ᱮᱢᱟᱢᱟ, ᱦᱮᱸ? ᱟᱹᱞᱤᱧ ᱫᱚ ᱱᱚᱫᱤ ᱵᱚᱭ ᱛᱚᱨᱚᱝᱜᱚ, ᱟᱨ ᱤᱧ ᱢᱟᱱᱮ ᱤᱧ ᱡᱮ ᱮᱠᱫᱚᱢ ᱵᱟᱹᱧ ᱥᱩᱨᱩᱜᱼᱟ, ᱚᱱᱟ ᱦᱚᱸᱛᱚ ᱪᱤᱠᱤᱛᱥᱟ ᱡᱚᱜᱚᱛ ᱟᱢ ᱫᱚ ᱡᱚᱛᱚ ᱜᱮ ᱥᱩᱨᱩᱜ ᱞᱟᱜᱟᱣ ᱢᱮᱭᱟ᱾ ᱩᱱ ᱥᱚᱢᱚᱭ ᱤᱧ ᱪᱤᱱᱛᱟᱹ ᱵᱷᱟᱵᱽᱱᱟ ᱵᱟᱲᱟ ᱠᱤᱫᱟᱹᱧ, ᱯᱩᱠᱷᱨᱤ ᱫᱚ ᱱᱤᱛᱚᱜ ᱞᱟᱭ ᱞᱟᱜᱟᱣ ᱤᱧᱟ, ᱵᱩᱡᱽ? ᱛᱟᱦᱞᱮ ᱯᱩᱠᱷᱨᱤᱧ ᱞᱟ ᱠᱮᱫᱟ, ᱥᱟᱫᱤ ᱜᱩᱢᱤ ᱠᱟᱛᱮ ᱡᱟᱠ ᱥᱟᱢᱟᱡᱤᱠ ᱡᱟᱦᱟᱸ ᱞᱳᱠᱟᱪᱟᱨ ᱠᱟᱱᱟ ᱚᱱᱠᱟ ᱠᱟᱛᱮ ᱤᱧ ᱵᱟᱯᱞᱟᱭᱮᱱᱟ, ᱵᱩᱡᱽ ᱫᱟᱢ? ᱟᱫᱚ ᱱᱤᱛᱚᱜ ᱫᱚ ᱟᱫᱚ ᱤᱧ ᱫᱚ ᱟᱫᱚ ᱪᱮᱫ ᱮᱢ ᱰᱷᱤᱞᱟᱹᱣ ᱫᱟᱲᱮᱭᱟᱹᱧᱟ? ᱤᱧᱟᱹᱜ ᱢᱤᱫᱴᱤᱱ ᱵᱟᱸᱠᱟ ᱩᱵ ᱵᱟᱢ ᱥᱚᱡᱷᱮ ᱫᱟᱲᱮᱭᱟᱜᱼᱟ, ᱵᱟᱝ? ᱦᱮᱸ, ᱟᱫᱚ ᱚᱱᱟᱛᱮ ᱟᱫᱚ ᱱᱚᱜᱼᱚᱭ ᱱᱤᱛᱚᱜ ᱤᱧ ᱨᱮᱱ ᱫᱚ ᱯᱮᱭᱟ ᱵᱟᱹᱵᱩ ᱛᱟᱠᱚ ᱠᱚ ᱦᱩᱭᱱᱟ, ᱦᱮᱸ᱾ ᱩᱱᱠᱩ ᱵᱟᱹᱵᱩ ᱛᱟᱠᱚ ᱠᱚᱫᱚ ᱱᱤᱛᱚᱝ ᱫᱚ ᱮᱡᱩᱠᱮᱥᱚᱱ ᱰᱤᱯᱟᱨᱴᱢᱮᱱᱴ ᱨᱮᱫᱚ ᱚᱠᱟ ᱚᱠᱟ ᱠᱮᱨᱤᱭᱟᱨ ᱨᱮ ᱢᱮᱱᱟᱜ ᱠᱚᱣᱟ? ᱦᱮᱸ, ᱢᱟᱨᱟᱝ ᱤᱡ ᱫᱚ ᱦᱟᱸᱜ ᱱᱮᱥ ᱫᱚ 10 ᱨᱮ ᱨᱟᱠᱟᱵ ᱟᱠᱟᱱᱟᱭ, ᱛᱟᱞᱟᱭᱤᱡ ᱫᱚ 6 ᱨᱮ, ᱟᱨ ᱦᱩᱰᱤᱧ ᱤᱡ ᱫᱚ ᱦᱟᱸᱜ ᱱᱮᱥ ᱫᱚ 1 ᱨᱮ᱾ ᱦᱮᱸ, ᱟᱫᱚ ᱤᱧ ᱢᱟ ᱦᱟᱸᱜ ᱫᱮᱨᱤ ᱧᱚᱜ ᱛᱤᱧ ᱵᱟᱯᱞᱟ ᱟᱠᱟᱱᱟ ᱛᱚ, ᱚᱱᱮ ᱚᱱᱠᱟ ᱤᱧ ᱛᱚ ᱚᱱᱮ ᱫᱤᱥᱚᱢ ᱞᱟᱹᱜᱤᱫ ᱠᱟᱹᱢᱤ ᱜᱮ ᱟᱹᱲᱭᱟᱹ ᱰᱟᱹᱝᱨᱤ ᱞᱮᱠᱟᱧ ᱚᱰᱚᱠ ᱠᱟᱱᱟ᱾ ᱤᱧ ᱫᱚ ᱱᱤᱛᱚᱜ ᱦᱚᱸ ᱡᱟᱱᱟᱢ ᱟᱹᱛᱩ ᱨᱮᱱᱟᱜ ᱥᱚᱢᱯᱚᱫ ᱫᱚ ᱵᱟᱹᱧ ᱡᱚᱢ ᱠᱟᱫᱟ ᱯᱨᱟᱭ 30 ᱵᱚᱪᱷᱚᱨ᱾ ᱢᱟᱱᱮ, ᱦᱮᱸ, ᱟᱨ ᱫᱟᱫᱟ ᱛᱟᱠᱚ ᱠᱚ ᱵᱷᱳᱜᱽ ᱫᱟᱠᱚ, ᱵᱩᱡᱽ ᱫᱟᱢ᱾ ᱦᱳᱭ, ᱟᱫᱚ ᱟᱵᱚ ᱢᱟ ᱱᱟᱦᱟᱜ ᱵᱟᱡᱽᱯᱮᱭᱤ ᱦᱟᱲᱟᱢ ᱜᱨᱩᱯ ᱠᱟᱱᱟ ᱵᱚᱱ᱾ ᱦᱮᱸ, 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 ᱦᱮᱸ᱾ ᱟᱫᱚ ᱟᱵᱚ ᱜᱩᱜᱩ ᱜᱤᱫᱽᱨᱟᱹ ᱠᱚᱜᱮ ᱱᱟᱦᱟᱜ ᱚᱠᱟ ᱞᱮᱠᱟ ᱱᱟᱯᱟᱭ ᱰᱟᱦᱟᱨ ᱛᱮᱵᱚᱱ ᱟᱹᱭᱩᱨ ᱤᱫᱤᱭᱮᱫ ᱠᱚᱣᱟ, ᱚᱱᱟ ᱫᱚ ᱥᱚᱢᱟᱡᱽ ᱨᱮᱱ ᱦᱚᱲ ᱜᱮ ᱱᱟᱦᱟᱜ ᱠᱚ ᱩᱨᱩᱢ ᱵᱚᱱᱟ᱾ ᱦᱮᱸ, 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 ᱦᱮᱸ᱾ ᱟᱫᱚ ᱮᱠᱷᱚᱱ ᱤᱧᱟᱹᱜ ᱥᱠᱩᱞ ᱠᱷᱚᱡ ᱜᱤᱧ ᱚᱰᱚᱠ ᱠᱮᱫ ᱠᱚᱣᱟ ᱯᱨᱟᱭᱢᱟᱨᱤ ᱨᱮ, ᱱᱤᱛᱚᱜ ᱫᱚ ᱦᱟᱭ ᱥᱠᱩᱞ᱾ ᱟᱨ ᱡᱚᱛᱚᱴᱟ ᱮᱠᱷᱚᱱ ᱢᱚᱱᱮ ᱠᱟᱜ ᱢᱮ, ᱧᱮᱞ ᱢᱮ, ᱟᱯᱲᱮ ᱡᱮᱦᱮᱛᱩᱢ ᱢᱤᱫᱴᱤᱡ ᱪᱚᱨᱤᱛ ᱥᱚᱢᱯᱚᱫ ᱨᱮᱱ ᱦᱚᱲ, ᱪᱚᱨᱤᱛ ᱨᱮᱱᱟᱜ ᱦᱚᱨ ᱰᱟᱦᱟᱨ, ᱪᱚᱨᱤᱛ ᱨᱮᱱᱟᱜ ᱨᱚᱲ ᱜᱟᱞᱢᱟᱨᱟᱣ, ᱪᱚᱨᱤᱛ ᱨᱮᱱᱟᱜ ᱠᱟᱹᱢᱤ ᱠᱟᱹᱥᱱᱤᱢ ᱩᱫᱩᱜᱟ, ᱚᱱᱟ ᱛᱮᱜᱮ ᱛᱟᱲᱟᱢᱮᱢ ᱢᱮᱛᱟᱭᱟ᱾ ᱠᱤᱱᱛᱩ ᱛᱟᱲᱟᱢ ᱛᱟᱲᱟᱢ ᱛᱮᱦᱚᱸ ᱠᱚ ᱛᱚᱦᱚᱫᱚᱜ ᱠᱟᱱ ᱜᱮᱭᱟ᱾ ᱦᱚᱸ, ᱛᱚᱦᱚᱫᱚᱜ ᱠᱟᱱ ᱜᱮᱭᱟ ᱠᱚ᱾ ᱟᱫᱚ ᱛᱚᱦᱚᱫᱚᱜ ᱠᱷᱟᱱ ᱫᱚ ᱚᱱᱟ ᱫᱚ ᱡᱩᱫᱤ ᱵᱤᱵᱮᱠ ᱨᱮᱱᱟᱝ ᱛᱟᱭ ᱴᱷᱤᱠ ᱥᱩᱢᱡᱷᱟᱹᱣ ᱵᱩᱡᱷᱟᱹᱣ ᱛᱟᱦᱮᱱᱟ, ᱤᱱᱟᱹ ᱠᱷᱟᱱᱮ ᱢᱮᱱᱟ, "ᱱᱚᱣᱟ ᱦᱚᱨ ᱛᱮᱫᱚ ᱛᱚᱦᱚᱫ ᱠᱟᱱᱟ, ᱪᱚᱞᱚ ᱦᱟᱱᱟ ᱦᱚᱨ ᱛᱮᱜᱤᱧ ᱛᱟᱲᱟᱢᱟ᱾" ᱦᱮᱸ, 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 ᱦᱮᱸ᱾ ᱟᱫᱚ ᱚᱱᱠᱟ ᱜᱮ ᱤᱧ ᱪᱷᱟᱛᱨᱚ ᱡᱤᱵᱚᱱ ᱠᱷᱚᱡ ᱜᱮ, ᱟᱫᱚ ᱤᱧ ᱫᱚ ᱚᱲᱟᱜ ᱥᱩᱨ ᱱᱚᱰᱮ, ᱤᱧᱟᱹᱜ ᱡᱟᱱᱟᱢ ᱚᱲᱟᱜ ᱫᱚ ᱱᱚᱰᱮ ᱠᱷᱚᱱᱟᱜ ᱯᱨᱟᱭ 10-12 ᱠᱤᱞᱳᱢᱤᱴᱟᱨ᱾ ᱟᱫᱚ ᱚᱱᱮ ᱚᱱᱠᱟ ᱪᱷᱟᱛᱨᱚ ᱡᱤᱵᱚᱱ ᱨᱮᱦᱚᱸ ᱟᱹᱛᱩ ᱚᱲᱟᱜ ᱨᱮ ᱱᱚᱝᱠᱟ ᱠᱟᱛᱮ ᱜᱮ ᱫᱚᱢᱮ ᱮᱴᱟᱜ ᱠᱞᱟᱵᱽ ᱠᱚᱧ ᱵᱮᱱᱟᱣ ᱠᱮᱫᱟ, ᱚᱸᱰᱮ ᱫᱮᱱ ᱵᱟᱪᱠᱚᱢ ᱠᱚ ᱨᱚᱦᱚᱭ ᱢᱟ, ᱴᱟᱠᱟ ᱯᱚᱭᱥᱟ ᱫᱚ ᱫᱚᱢᱮ ᱚᱵᱷᱟᱵᱽ ᱥᱮ ᱟᱵᱚᱣᱟᱜ ᱫᱚ ᱩᱱ ᱫᱚ᱾ ᱵᱟᱝᱟ, ᱚᱱᱠᱟ ᱦᱚᱸ ᱟᱵᱚ ᱦᱚᱸ ᱚᱵᱷᱟᱵᱽ ᱠᱮᱴᱮᱜᱚᱨᱤ ᱦᱚᱲ ᱠᱟᱱᱟ ᱵᱚᱱ, ᱟᱵᱚ ᱦᱚᱸ᱾ ᱦᱮᱸ᱾ ᱢᱟᱱᱮ ᱥᱮᱫᱟᱭ ᱨᱮ ᱠᱟᱹᱡ ᱵᱟᱵᱟ ᱛᱮᱠᱚ ᱠᱚ ᱨᱚᱦᱚᱭ ᱦᱚᱴᱚᱣᱟᱫ ᱵᱚᱱᱟ ᱛᱟᱦᱮᱱ ᱥᱚᱝᱜᱷᱚ ᱡᱤᱱᱤᱥ᱾ ᱦᱮᱸ, ᱦᱮᱸ, ᱦᱮᱸ᱾ ᱟᱫᱚ ᱚᱱᱟ ᱠᱚ ᱱᱤᱛᱚᱝ ᱟᱹᱰᱤ ᱥᱮᱨᱢᱟ ᱦᱩᱭᱮᱱᱟ ᱛᱚ, ᱤᱱᱟᱹ ᱠᱷᱟᱱ ᱚᱱᱟ ᱫᱚ ᱨᱚᱦᱚᱲ ᱡᱷᱟᱝᱠᱟ ᱡᱷᱟᱲᱟᱝ ᱟᱠᱟᱱᱟ᱾ ᱟᱫᱚ ᱱᱤᱛᱚᱝ ᱫᱟᱜ ᱠᱚᱵᱚᱱ ᱫᱩᱞ ᱵᱟᱲᱟᱭᱮᱫᱼᱟ, ᱟᱫᱚ ᱥᱟᱜᱮᱱ ᱨᱟᱠᱟᱵᱚᱜ ᱞᱮᱠᱟ ᱧᱮᱞᱚᱜᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱫᱚ ᱦᱚᱸᱜᱼᱚ ᱱᱚᱝᱠᱟ ᱜᱮ ᱡᱩᱫᱤ ᱥᱟᱱᱛᱟᱲᱟᱜ ᱡᱮᱢᱚᱱ ᱥᱟᱵ ᱠᱟᱜ ᱢᱮ, ᱥᱟᱱᱛᱟᱲ ᱫᱚ ᱟᱵᱚ ᱫᱚ ᱥᱟᱱᱛᱟᱲ ᱥᱟᱱᱛᱟᱲ ᱢᱩᱫᱽᱨᱮ ᱡᱚᱛᱚ ᱨᱚᱠᱚᱢ ᱜᱮ ᱢᱚᱦᱚᱞ ᱠᱚ, ᱥᱚᱢᱤᱛᱤ ᱠᱚ, ᱠᱞᱟᱵᱽ ᱠᱚ, ᱡᱚᱛᱚ ᱵᱚᱱ ᱠᱚᱨᱟᱣ ᱮᱫᱟ᱾ ᱢᱮᱱᱠᱷᱟᱱ ᱥᱟᱱᱛᱟᱲᱟᱜ ᱚᱱᱟ ᱮᱰᱩᱠᱮᱥᱚᱱ ᱰᱤᱯᱟᱨᱴᱢᱮᱱᱴ ᱨᱮᱦᱚᱸ ᱚᱱᱮᱠᱴᱟ ᱦᱟᱸᱜ ᱠᱚ ᱞᱟᱦᱟ ᱦᱮᱡ ᱟᱠᱟᱱ ᱛᱟᱵᱚᱱᱟ᱾ ᱥᱟᱥᱛᱷᱚ ᱰᱤᱯᱟᱨᱴᱢᱮᱱᱴ, ᱦᱳᱭ᱾ ᱦᱮᱸ, ᱥᱟᱥᱛᱷᱚ ᱰᱤᱯᱟᱨᱴᱢᱮᱱᱴ ᱨᱮ ᱦᱟᱸᱜ ᱟᱹᱣᱨᱤ ᱠᱚ ᱞᱟᱦᱟ ᱦᱤᱡᱩᱜᱼᱟ᱾ ᱡᱮᱢᱚᱱ ᱤᱧ ᱫᱚ ᱦᱟᱸᱜ ᱱᱚᱰᱮ ᱠᱚᱵᱤᱨᱟᱡᱽ, ᱥᱟᱱᱛᱟᱲ ᱠᱚᱵᱤᱨᱟᱡᱽ ᱯᱤ ᱳ ᱵᱳᱨᱰ ᱥᱟᱱᱛᱟᱲ ᱢᱮᱰᱤᱥᱤᱱ ᱱᱚᱣᱟ ᱪᱷᱟᱛᱨᱚ ᱡᱤᱵᱚᱱ ᱠᱷᱚᱱ ᱜᱤᱧ ᱨᱤᱥᱟᱨᱪ ᱮᱫᱟ᱾ ᱟᱫᱚ ᱤᱧᱟᱹᱜ ᱡᱟᱦᱟᱸ ᱠᱚᱢᱤᱴᱤ ᱢᱮᱱᱟᱜᱼᱟ, ᱩᱱᱠᱩ ᱠᱚᱢᱤᱴᱤ ᱜᱤᱧ ᱞᱤᱰᱤᱝ ᱦᱚᱪᱚᱭᱮᱫ ᱠᱚᱣᱟ᱾ ᱚᱱᱟ ᱢᱤᱫᱴᱮᱱ ᱤᱧ ᱤᱭᱟᱹ ᱠᱟᱫᱟ ᱟᱨ ᱚᱱᱟ ᱫᱚ ᱦᱟᱸᱜ ᱱᱤᱛᱚᱜ ᱫᱚ ᱟᱹᱰᱤᱴᱟ ᱦᱟᱸᱜ ᱞᱮ ᱞᱟᱦᱟ ᱤᱫᱤᱭᱮᱫᱟ᱾ ᱵᱩᱡᱽ ᱫᱟᱢ? ᱟᱫᱚ ᱱᱚᱜᱼᱚ ᱱᱟ ᱠᱚ ᱠᱷᱚᱡ ᱜᱮᱛᱚ ᱱᱤᱛᱚᱜ ᱫᱚ ᱢᱚᱰᱤᱯᱷᱤᱠᱮᱥᱚᱱ ᱠᱟᱛᱮ ᱢᱤᱫᱴᱤᱡ ᱡᱟᱭᱜᱟ ᱨᱮ ᱥᱮᱴᱮᱨ ᱟᱠᱟᱱᱟ᱾ ᱟᱪᱪᱷᱟ, ᱟᱞᱟᱝᱟᱜ ᱠᱟᱛᱷᱟ ᱢᱟ ᱱᱟᱦᱟᱜ ᱵᱟᱝ ᱠᱮᱪᱮᱫᱚᱜ ᱞᱮᱠᱟᱧ ᱵᱩᱡᱷᱟᱹᱣᱮᱫᱼᱟ᱾ ᱦᱮᱸ ᱢᱟ, ᱟᱫᱚ ᱟᱢ ᱡᱟᱦᱟᱸ ᱩᱫᱽᱫᱮᱥᱥᱚ ᱠᱟᱛᱮᱢ ᱯᱷᱳᱱ ᱞᱮᱫᱟ, ᱢᱟ ᱚᱱᱟ ᱠᱚ ᱞᱟᱹᱭ ᱛᱟᱞᱟᱝ ᱢᱮ᱾ ᱩᱫᱽᱫᱮᱥᱥᱚ ᱫᱚ ᱢᱤᱫᱴᱟᱝ ᱤᱭᱩᱴᱩᱵᱽ ᱨᱮ ᱡᱟᱦᱟᱸᱭ ᱚᱱᱮ ᱫᱩᱵᱟᱭ ᱨᱮ ᱢᱤᱫᱴᱟᱝ ᱟᱞᱮ ᱢᱟᱹᱭ ᱦᱚᱲ ᱥᱟᱞᱟᱜ ᱵᱤᱱ ᱜᱟᱯᱟᱞᱢᱟᱨᱟᱣ ᱮᱱᱟ, ᱟᱫᱚ ᱦᱮᱸ, ᱦᱮᱸ, ᱦᱮᱸ᱾ ᱩᱱᱤ ᱥᱟᱞᱟᱜ ᱠᱚᱱᱯᱷᱟᱨᱮᱱᱥ ᱢᱟᱫᱽᱫᱷᱚᱢ ᱛᱮ ᱜᱟᱯᱟᱞᱢᱟᱨᱟᱣ ᱦᱚᱪᱚᱭᱤᱧ ᱵᱤᱱ, ᱟᱨ ᱵᱟᱝᱠᱷᱟᱱ ᱱᱟᱢᱵᱟᱨ ᱤᱢᱟᱹᱧ ᱵᱤᱱ᱾ ᱟᱪᱪᱷᱟ, ᱟᱪᱪᱷᱟ᱾ ᱦᱮᱸ, ᱟᱫᱚ ᱱᱚᱜᱼᱚᱭ ᱦᱟᱸᱜ ᱱᱚᱰᱮ ᱫᱚ ᱦᱟᱸᱜ ᱪᱤᱠᱟᱹᱭ ᱫᱟᱞᱤᱧ, ᱦᱮᱸ ᱥᱮ? ᱦᱮᱸ᱾ ᱱᱚᱰᱮ ᱦᱩᱭᱩᱜ ᱠᱟᱱᱟ, ᱡᱟᱦᱟᱸ ᱚᱱᱮ ᱦᱟᱸᱜ ᱟᱹᱞᱤᱧᱟᱜ ᱠᱟᱛᱷᱟ ᱫᱚᱵᱮᱱ ᱟᱸᱡᱚᱢ ᱠᱮᱫ ᱜᱮᱭᱟ, ᱟᱨᱚ ᱫᱚᱢᱮ ᱢᱮᱱᱟᱜᱼᱟ, ᱟᱫᱚ ᱯᱟᱨᱴ 1, ᱯᱟᱨᱴ 2 ᱠᱟᱛᱮ ᱟᱲᱟᱜᱚᱜ ᱠᱟᱱᱟ᱾ ᱦᱮᱸ᱾ ᱦᱮᱸ, ᱟᱫᱚ ᱩᱱᱤ ᱦᱚᱸ ᱟᱹᱞᱤᱧ ᱫᱚ ᱵᱟᱹᱞᱤᱧ ᱩᱨᱩᱢᱮ ᱠᱟᱱ ᱛᱟᱦᱮᱱᱟ᱾ ᱢᱚᱴᱟᱢᱩᱴᱤ ᱱᱤᱛᱚᱜ ᱛᱚ ᱟᱵᱚ ᱵᱷᱟᱨᱚᱛ ᱨᱮᱱ ᱯᱨᱟᱭ 17-18ᱴᱤ ᱥᱴᱮᱴ ᱨᱮᱱ ᱟᱹᱞᱤᱧ ᱠᱚ ᱯᱷᱳᱱ ᱟᱹᱞᱤᱧ ᱠᱟᱱᱟ, ᱦᱮᱸ ᱥᱮ? ᱦᱮᱸ᱾ ᱟᱫᱚ ᱤᱧ ᱛᱚ ᱦᱟᱸᱜ ᱵᱟᱹᱧ ᱟᱲᱟᱜ ᱵᱟᱲᱟᱭᱟ, ᱩᱱᱤ ᱢᱟᱨᱟᱝ ᱵᱟᱹᱵᱩ ᱜᱮ ᱥᱤᱱᱤᱭᱟᱨᱟ, ᱤᱧ ᱫᱚ ᱱᱤᱛ ᱦᱚᱸ ᱵᱟᱹᱧ ᱥᱮᱬᱟ ᱫᱟᱲᱮ ᱟᱠᱟᱫᱼᱟ, ᱥᱚᱢᱚᱭ ᱦᱚᱸ ᱵᱟᱹᱱᱩᱜ ᱛᱤᱧᱟᱹ᱾ ᱩᱱᱤ ᱡᱮᱢᱚᱱᱮ ᱥᱩᱡᱳᱜᱮ ᱧᱟᱢᱟ, ᱚᱱᱟ ᱢᱟᱡᱷᱮ ᱫᱚ ᱠᱤᱪᱷᱩ ᱫᱤᱱ ᱟᱲᱟᱜ ᱵᱚᱱᱫᱚ ᱛᱟᱦᱮᱸ ᱞᱮᱱᱟ, ᱩᱱᱤᱭᱟᱜ ᱯᱚᱨᱤᱠᱠᱷᱟ ᱛᱚᱨᱤᱠᱠᱷᱟ ᱠᱚ ᱪᱟᱞᱟᱜ ᱠᱟᱱ ᱛᱟᱦᱮᱱᱟ, ᱚᱱᱟ ᱯᱟᱴ ᱤᱭᱟᱹ ᱛᱟᱠᱚ, ᱚᱱᱮ ᱪᱮᱫ, ᱚᱱᱟ ᱢᱩᱞᱞᱟᱭᱚᱱ ᱟᱨ ᱪᱮᱫ, ᱦᱮᱸ᱾ ᱦᱮᱸ, ᱟᱫᱚ ᱚᱱᱟ ᱠᱚᱫᱚ ᱩᱱᱟᱹᱜ, ᱟᱫᱚ ᱩᱱᱤ ᱜᱮ ᱚᱱᱟ ᱧᱤᱫᱟᱹ ᱵᱮᱲᱟᱭ ᱟᱲᱟᱜᱟ᱾ ᱦᱮᱸ, ᱟᱫᱚ ᱛᱟᱦᱚᱞᱮ ᱩᱱᱤ ᱤᱧᱮ ᱧᱟᱢ ᱠᱮᱫ ᱠᱷᱟᱱ ᱢᱮᱱᱫᱟᱭ, "ᱫᱟᱫᱟ", ᱟᱹᱰᱤ ᱜᱷᱟᱹᱲᱤᱡ ᱞᱤᱧ ᱜᱟᱞᱢᱟᱨᱟᱣ ᱠᱟᱫᱟ᱾ ᱚᱱᱟ ᱫᱚ ᱚᱱᱮ ᱡᱟᱦᱟᱸ ᱯᱳᱭᱞᱳᱢ ᱧᱟᱢ ᱠᱟᱫᱟ, ᱚᱱᱟ ᱫᱚ ᱦᱟᱞᱠᱟ ᱜᱮᱭᱟ᱾ ᱟᱫᱚ ᱱᱚᱰᱮ ᱤᱧ ᱞᱟᱹᱭ ᱮᱫᱟ, ᱱᱚᱰᱮᱧ ᱞᱟᱹᱭᱟᱭ ᱠᱟᱱᱟ, ᱢᱟᱱᱮ ᱟᱹᱰᱤ ᱠᱤᱪᱷᱩ ᱞᱤᱧ ᱜᱟᱞᱢᱟᱨᱟᱣ ᱠᱟᱫᱟ, ᱟᱹᱰᱤ ᱠᱤᱪᱷᱩ, ᱦᱮᱸ᱾ ᱟᱨ ᱩᱱᱤ ᱜᱮ ᱯᱟᱸᱡᱟ ᱚᱰᱚᱠ ᱠᱟᱫᱤᱧᱟ ᱱᱚᱣᱟ ᱤᱭᱩᱴᱩᱵᱽ ᱨᱮ ᱧᱟᱢ ᱠᱟᱛᱮ ᱜᱮ᱾ ᱟᱫᱚᱭ ᱢᱮᱱᱫᱟ, "ᱫᱟᱫᱟ, ᱱᱚᱣᱟ ᱠᱚᱫᱚ ᱟᱹᱰᱤ ᱵᱷᱟᱹᱞᱤ ᱩᱫᱽᱫᱳᱜᱽ ᱠᱟᱱᱟ᱾" ᱟᱫᱚᱧ ᱢᱮᱱᱫᱟ, ᱮᱠᱷᱚᱱ ᱧᱮᱞ ᱢᱮ, ᱟᱵᱚ ᱮᱞᱟᱠᱟ ᱵᱤᱥᱮᱥ ᱨᱮ ᱵᱤᱵᱷᱤᱱᱱᱚ ᱦᱚᱲ ᱵᱤᱵᱷᱤᱱᱱᱚ ᱨᱚᱠᱚᱢ ᱯᱨᱚᱨᱚᱪᱚᱱᱟ ᱠᱟᱛᱮᱫ ᱟᱵᱚ ᱟᱵᱚ ᱵᱚᱱ ᱥᱳᱥᱚᱱ ᱥᱟᱥᱚᱱᱚᱜ ᱠᱟᱱᱟ, ᱦᱮᱸ ᱥᱮ? ᱦᱮᱸ, ᱟᱫᱚ ᱱᱚᱣᱟ ᱫᱚ ᱟᱫᱷᱮᱠ ᱦᱚᱲ ᱫᱚ ᱞᱟᱡᱟᱣ ᱛᱮ ᱚᱱᱟ ᱵᱟᱠᱚ ᱠᱚᱨᱟᱣ ᱫᱟᱲᱮᱭᱟᱜᱼᱟ, ᱢᱮᱱᱟ ᱠᱚ ᱫᱤᱥᱚᱢ ᱨᱮᱠᱚ ᱟᱲᱟᱜ ᱠᱟᱹᱧᱟ᱾ ᱵᱩᱡᱽ? ᱦᱮᱸ, ᱱᱚᱜᱼᱚᱭ ᱡᱮᱢᱚᱱ ᱱᱤᱛᱚᱜ ᱯᱟᱨᱵᱚᱛᱤ ᱢᱩᱨᱢᱩᱣᱟᱜ ᱜᱚᱴᱟ ᱵᱷᱟᱭᱨᱟᱞ ᱠᱟᱱᱟ, ᱵᱚᱸᱜᱟ ᱢᱟᱨᱟᱝ ᱵᱩᱨᱩ ᱡᱟᱦᱮᱨ ᱟᱭᱳ ᱥᱟᱹᱨᱤ ᱥᱟᱹᱨᱤ ᱵᱚᱨᱚᱝ ᱵᱟᱝ ᱵᱚᱱ ᱧᱩᱢᱮᱫ ᱠᱤᱱᱟ ᱡᱮ, "ᱢᱟ ᱜᱚᱸᱥᱟᱭ ᱢᱟᱨᱟᱝ ᱵᱩᱨᱩ ᱡᱟᱦᱮᱨ ᱟᱭᱳ, ᱟᱞᱮ ᱥᱟᱱᱛᱟᱲ ᱠᱚᱫᱚ ᱱᱚᱝᱠᱟ ᱜᱮ, ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟᱹ, ᱰᱚᱴᱠᱟ, ᱢᱩᱨᱢᱩ, ᱱᱩᱠᱩ ᱢᱤᱫ ᱠᱟᱞᱮ ᱢᱮ, ᱢᱤᱫ ᱥᱟᱹᱨᱤ, ᱢᱤᱫ ᱦᱚᱨ ᱛᱮ ᱰᱟᱦᱟᱨ ᱠᱟᱞᱮ ᱢᱮ", ᱩᱠᱩᱨ ᱵᱚᱱ ᱨᱚᱲ ᱮᱫᱟ᱾ ᱦᱮᱸ, ᱠᱤᱱᱛᱩ ᱱᱩᱠᱤᱱ ᱠᱳᱱᱳ ᱠᱟᱨᱚᱱ ᱛᱮᱠᱤᱱ ᱵᱤᱪᱪᱩᱛᱚᱭᱮᱱ ᱠᱷᱟᱱ ᱱᱩᱠᱤᱱ ᱵᱟᱵᱟᱨᱮ ᱵᱚᱸᱜᱟ ᱦᱚᱸ ᱱᱚᱝᱠᱟ ᱵᱟᱵᱚᱱ ᱧᱩᱢᱮᱫ ᱠᱟᱱᱟ, ᱱᱩᱠᱤᱱ ᱧᱮᱞ ᱢᱮ ᱛᱮᱦᱮᱧ ᱜᱚᱴᱟ ᱵᱤᱥᱥᱚ ᱨᱮᱱ ᱦᱚᱲ ᱠᱚ ᱵᱟᱲᱟᱭ ᱠᱟᱜᱼᱟ᱾ ᱦᱮᱸ? ᱛᱟᱦᱞᱮ ᱚᱱᱟᱜᱮ ᱱᱚᱰᱮ ᱤᱧ ᱦᱚᱧ ᱢᱮᱱᱫᱟ, ᱛᱟᱦᱞᱮ ᱤᱭᱟᱹ ᱢᱟᱹᱭ, ᱱᱚᱜᱼᱚᱭ ᱱᱚᱣᱟ ᱫᱚ ᱥᱟᱹᱨᱤ ᱥᱟᱹᱨᱤ ᱥᱮ ᱮᱲᱮ ᱮᱲᱮ ᱞᱟᱝ ᱨᱚᱲ ᱠᱟᱱᱟ? ᱥᱟᱹᱨᱤ ᱥᱟᱹᱨᱤ ᱜᱮᱞᱟᱝ ᱨᱚᱲ ᱠᱟᱱᱟ᱾ ᱛᱟᱦᱞᱮ ᱥᱟᱹᱨᱤ ᱨᱚᱲ, ᱥᱟᱹᱨᱤ ᱠᱟᱹᱢᱤ ᱥᱮ ᱮᱲᱮ ᱟᱞᱚᱢ ᱨᱚᱲᱟ, ᱮᱲᱮ ᱟᱞᱚᱢ ᱠᱟᱹᱢᱤᱭᱟ, ᱦᱚᱲ ᱟᱞᱚᱢ ᱮᱲᱮ ᱠᱚᱣᱟ᱾ ᱦᱮᱸ, ᱢᱟᱱᱮ ᱥᱟᱹᱨᱤᱭᱟᱜ ᱟᱢ ᱫᱚ ᱴᱮᱦᱟᱸᱰ ᱢᱮ᱾ ᱡᱮᱢᱚᱱ ᱠᱚᱲᱟ ᱠᱩᱲᱤ ᱠᱚ ᱫᱩᱞᱟᱹᱲ ᱞᱮᱠᱷᱟᱱ, ᱢᱟᱱᱮ ᱡᱚᱠᱷᱚᱱᱮᱢ ᱥᱟᱵ ᱠᱚᱣᱟ ᱥᱮ ᱩᱱ ᱫᱚ ᱢᱮᱱᱟ, "ᱤᱧ ᱫᱚ ᱵᱟᱝ ᱠᱟᱹᱱᱟᱹᱧ, ᱤᱧ ᱵᱟᱝ ᱠᱟᱹᱱᱟᱹᱧ", ᱠᱤᱱᱛᱩ ᱡᱚᱠᱷᱚᱱᱮᱢ ᱵᱟᱵᱟᱜᱼᱟ ᱥᱮ, ᱩᱱᱤ ᱠᱩᱲᱤ ᱜᱤᱫᱽᱨᱟᱹ ᱡᱚᱠᱷᱚᱱᱮᱢ ᱯᱨᱚᱢᱟᱱᱟ ᱥᱮ ᱱᱩᱭ ᱫᱚ ᱵᱟᱵᱟ ᱠᱟᱱᱟᱭ, ᱮᱱ ᱦᱤᱞᱳᱜ ᱟᱫᱚᱢ ᱢᱮᱱᱟ, "ᱦᱮᱸ", ᱟᱫᱚ ᱠᱮᱲᱮ ᱢᱮᱴᱮ ᱩᱱ ᱫᱚ ᱟᱹᱛᱩ ᱦᱚᱲ ᱠᱚ ᱥᱟᱵ ᱠᱮᱫ ᱢᱮᱜᱮ᱾ ᱵᱩᱡᱽ? ᱩᱱ ᱫᱚ ᱛᱟᱦᱞᱮ ᱮᱲᱮ ᱥᱮᱱᱮᱢ ᱪᱟᱞᱟᱜ ᱠᱟᱱ ᱛᱟᱦᱮᱱᱟ, ᱥᱟᱹᱨᱤ ᱥᱮᱫ ᱠᱚ ᱟᱹᱜᱩ ᱠᱮᱫ ᱢᱮᱭᱟ ᱵᱟᱵᱟ ᱨᱮ᱾ ᱵᱩᱡᱽ? ᱛᱟᱦᱞᱮ ᱤᱧ ᱫᱚ ᱚᱱᱟᱜᱮ, ᱟᱫᱚ ᱟᱢ ᱫᱚ ᱡᱟᱦᱟᱸ ᱧᱩᱛᱩᱢ ᱠᱟᱛᱮ ᱜᱮᱢ ᱫᱷᱚᱨᱚᱢ, ᱚᱱᱟ ᱡᱟᱦᱟᱸ ᱫᱷᱚᱨᱚᱢ ᱧᱩᱛᱩᱢ ᱨᱮᱜᱮ ᱛᱟᱦᱮᱱ, ᱚᱸᱰᱮ ᱥᱟᱹᱨᱤ ᱛᱟᱦᱮᱱᱟ᱾ ᱚᱱᱟ ᱫᱷᱚᱨᱚᱢ, ᱦᱮᱸ᱾ ᱚᱱᱟ ᱫᱷᱚᱨᱚᱢ ᱧᱩᱛᱩᱢ ᱨᱮ ᱡᱩᱫᱤ ᱟᱢ ᱮᱲᱮᱭᱟᱢ, ᱛᱟᱦᱞᱮ ᱟᱢᱟᱜ ᱫᱚ ᱚᱱᱟ ᱫᱷᱚᱨᱚᱢ ᱧᱩᱛᱩᱢ ᱠᱟᱛᱮ ᱦᱚᱸ ᱟᱢᱟᱜ ᱫᱚ ᱮᱲᱮ ᱚᱸᱰᱮ ᱵᱚᱞᱚᱭᱮᱱ ᱛᱟᱢᱟ᱾ ᱟᱫᱚ ᱵᱟᱨ ᱵᱷᱟᱜᱚ ᱯᱮ ᱵᱷᱟᱜᱚᱜ ᱟᱯᱮ, ᱵᱩᱡᱽ ᱫᱟᱢ? ᱟᱵᱚ ᱥᱟᱱᱛᱟᱲ ᱫᱚᱵᱚᱱ ᱚᱱᱠᱟᱜ ᱠᱟᱱᱟ᱾ ᱦᱮᱸ, ᱟᱫᱚ ᱚᱱᱟ ᱠᱚ ᱜᱟᱞᱢᱟᱨᱟᱣ ᱟᱫᱚᱧ ᱢᱮᱱᱫᱟ, ᱛᱟᱦᱞᱮ ᱟᱵᱚ ᱤᱭᱩᱴᱩᱵᱽ ᱛᱟᱞᱟ ᱛᱮᱜᱮ ᱠᱳᱱᱳ ᱯᱷᱩᱨᱟᱹᱱ ᱛᱩᱨᱟᱹᱱ ᱫᱚ ᱵᱟᱝ, ᱟᱵᱚ ᱫᱚ ᱢᱟᱱᱮ ᱫᱷᱟᱹᱨᱛᱤ ᱡᱟᱠᱟᱛ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱞᱚᱼᱵᱤᱨ ᱥᱟᱱᱛᱟᱲ ᱵᱤᱪᱟᱹᱨ ᱟᱠᱷᱲᱟ ᱵᱟᱭᱥᱤ, ᱱᱚᱜᱼᱚ ᱱᱚᱝᱠᱟ ᱧᱩᱛᱩᱢ ᱠᱟᱛᱮᱫ ᱟᱵᱚ ᱵᱤᱥᱥᱚ ᱨᱮ ᱤᱭᱩᱴᱩᱵᱽ ᱛᱮᱜᱮ ᱱᱚᱝᱠᱟ ᱦᱟᱱᱟ ᱱᱟᱰᱮ ᱟᱵᱚᱨᱮᱱ ᱟᱹᱰᱤ ᱦᱚᱲ ᱟᱹᱰᱤ ᱨᱚᱠᱚᱢ ᱟᱱᱟᱴ ᱟᱡᱷᱟᱴ ᱠᱟᱛᱮᱫ ᱢᱮᱱᱟᱜ ᱠᱚᱣᱟ, ᱚᱱᱟ ᱡᱮᱢᱚᱱ ᱵᱤᱥᱥᱚ ᱫᱚᱨᱵᱟᱨ ᱨᱮ ᱠᱚ ᱵᱟᱲᱟᱭ ᱫᱚᱦᱚ ᱠᱟᱜ ᱢᱟ᱾ ᱡᱮᱢᱚᱱ ᱤᱧ ᱫᱩᱵᱟᱭ ᱢᱮᱱᱛᱮ, ᱫᱩᱵᱟᱭ ᱨᱮᱦᱚᱸ ᱡᱮ ᱥᱟᱱᱛᱟᱲ ᱟᱵᱚ ᱠᱚ ᱪᱟᱞᱟᱣ ᱠᱟᱛᱮᱫ ᱢᱮᱱᱟᱜ ᱠᱚᱣᱟ, ᱤᱧ ᱫᱚ ᱵᱟᱹᱧ ᱵᱟᱲᱟᱭ ᱠᱟᱱ ᱛᱟᱦᱮᱱᱟ, ᱵᱩᱡᱽ ᱫᱟᱢ? ᱦᱮᱸ, ᱛᱟᱦᱞᱮ ᱧᱮᱞ ᱢᱮ ᱱᱤᱛᱚᱜ ᱱᱚᱜᱼᱚᱭ ᱛᱮ ᱟᱯᱮ ᱩᱲᱤᱥᱥᱟ ᱨᱮᱱᱟᱜ ᱠᱚᱢ ᱠᱚᱨᱮ 100ᱴᱤ ᱱᱟᱢᱵᱟᱨ, ᱢᱟᱱᱮ ᱱᱳᱴᱵᱩᱠ ᱨᱮ ᱱᱳᱴᱤᱝ ᱠᱚᱨᱟ ᱢᱮᱱᱟᱜᱼᱟ, ᱵᱩᱡᱽ ᱫᱟᱢ? ᱦᱮᱸ, ᱟᱫᱚ ᱵᱤᱥᱮᱥ ᱠᱚᱨᱮ ᱟᱯᱮ ᱫᱚ ᱚᱱᱛᱮ ᱫᱚ ᱥᱟᱨᱱᱟ ᱯᱮ ᱯᱟᱞᱟᱣᱟ ᱛᱚ? ᱦᱮᱸ? ᱦᱳᱭ, ᱦᱳᱭ᱾ ᱦᱮᱸ, ᱟᱫᱚᱧ ᱢᱮᱱᱫᱟ ᱥᱟᱨᱱᱟᱢ ᱯᱟᱞᱟᱣ ᱟᱨ ᱡᱟᱦᱟᱸ ᱜᱮᱢ ᱯᱟᱞᱟᱣ, ᱫᱷᱚᱨᱚᱢ ᱫᱚ ᱡᱚᱛᱚ ᱜᱮ ᱥᱟᱹᱨᱤ ᱠᱟᱱᱟ, ᱢᱮᱱᱠᱷᱟᱱ ᱱᱚᱣᱟ ᱛᱚ ᱮᱠᱟᱞ ᱥᱟᱹᱨᱤ ᱠᱟᱱᱟ ᱡᱮ ᱤᱧᱟᱹᱜ ᱫᱷᱚᱨᱚᱢ ᱤᱧᱤᱧ ᱯᱟᱞᱚᱱ ᱠᱷᱟᱱ ᱟᱢᱟᱜ ᱫᱷᱚᱨᱚᱢ ᱛᱚ ᱚᱫᱷᱤᱠᱟᱨ ᱵᱟᱭ ᱮᱢ ᱠᱟᱜ ᱢᱮᱭᱟ ᱤᱧᱟᱹᱜ ᱵᱤᱨᱳᱫᱷᱤᱛᱟ ᱞᱟᱹᱜᱤᱫ, ᱟᱨ ᱤᱧᱟᱹᱜ ᱫᱷᱚᱨᱚᱢ ᱤᱧᱤᱧ ᱯᱟᱞᱚᱱ ᱠᱷᱟᱱ ᱟᱢᱟᱜ ᱫᱷᱚᱨᱚᱢ ᱟᱢᱮᱢ ᱯᱟᱞᱚᱱ ᱠᱷᱟᱱ ᱤᱧᱟᱹᱜ ᱫᱷᱚᱨᱚᱢ ᱦᱚᱸ ᱵᱟᱭ ᱚᱫᱷᱤᱠᱟᱨ ᱮᱢ ᱠᱟᱫᱤᱧᱟ ᱡᱮ ᱟᱢᱟᱜ ᱫᱷᱚᱨᱚᱢ ᱤᱧ ᱵᱤᱨᱳᱫᱷᱤᱛᱟ ᱨᱮᱱᱟᱜ᱾ ᱥᱮ ᱪᱮᱫ ᱞᱮᱠᱟ? ᱦᱮᱸ? ᱫᱷᱚᱨᱚᱢ ᱢᱟᱱᱮ ᱛᱚ ᱱᱟᱯᱟᱭ ᱛᱟᱦᱮᱱ ᱞᱟᱹᱜᱤᱫ᱾ ᱦᱮᱸ? ᱟᱫᱚ ᱫᱷᱚᱨᱚᱢ ᱧᱩᱛᱩᱢ ᱠᱟᱛᱮ ᱡᱩᱫᱤ ᱵᱚᱱ ᱛᱟᱯᱟᱢᱟ, ᱠᱟᱹᱭᱡᱟᱹ ᱠᱷᱟᱹᱯᱟᱹᱨᱤᱜ ᱟᱵᱚᱱ, ᱦᱮᱸ, ᱛᱟᱦᱞᱮ ᱟᱫᱚ ᱚᱱᱟ ᱫᱚ ᱪᱮᱫ ᱫᱷᱚᱨᱚᱢ ᱦᱩᱭᱱᱟ? ᱚᱱᱟ ᱫᱚ ᱛᱟᱯᱟᱢ ᱫᱷᱚᱨᱚᱢ ᱦᱩᱭᱱᱟ᱾ ᱦᱮᱸ ᱥᱮ? ᱟᱫᱚ ᱚᱱᱟ ᱠᱚ ᱟᱫᱚ ᱚᱱᱮ ᱢᱮᱱᱫᱟᱭ, ᱤᱧ ᱫᱚ ᱫᱟᱫᱟ ᱛᱟᱦᱞᱮ ᱟᱫᱚᱧ ᱢᱮᱛᱟᱭ ᱠᱟᱱᱟ, ᱛᱟᱦᱞᱮ ᱴᱷᱤᱠ ᱜᱮᱭᱟ, ᱛᱟᱦᱞᱮ ᱟᱢ ᱫᱚ 1 ᱱᱟᱢᱵᱟᱨ ᱢᱮᱢᱵᱟᱨ ᱛᱟᱦᱮᱱᱟ᱾ ᱟᱫᱚ ᱜᱚᱢᱠᱮ, ᱟᱸᱡᱚᱢ ᱵᱤᱱ, ᱡᱮᱛᱮ ᱨᱮᱜᱮ ᱛᱚ ᱵᱟᱨ ᱯᱮ ᱵᱷᱟᱜᱽ ᱢᱟ ᱢᱮᱱᱟᱜ ᱟᱠᱟᱫ ᱠᱚᱣᱟ᱾ ᱢᱟᱦᱟᱵᱤᱨ ᱡᱟᱦᱟᱸ ᱡᱚᱭᱱ ᱫᱷᱚᱨᱚᱢᱮ ᱯᱨᱚᱪᱟᱨ ᱟᱠᱟᱫ, ᱚᱱᱟ ᱦᱚᱸᱛᱚ ᱦᱤᱱᱡᱟᱱ ᱢᱟᱦᱟᱡᱟᱱ ᱵᱟᱨᱭᱟ ᱵᱷᱟᱜᱽ ᱨᱮ ᱢᱮᱱᱟᱜ ᱠᱤᱱᱟ᱾ ᱦᱮᱸ, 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 ᱦᱮᱸ᱾ ᱠᱷᱨᱤᱥᱴᱤᱭᱟᱱ ᱠᱚ ᱡᱟᱦᱟᱸ ᱫᱷᱚᱨᱢᱚ ᱠᱚ ᱯᱨᱚᱪᱟᱨᱮᱜᱼᱟ, ᱟᱠᱚᱣᱟᱜ ᱦᱚᱸᱛᱚ ᱵᱟᱨᱭᱟ ᱵᱷᱟᱜᱽ ᱨᱮ ᱢᱮᱱᱟᱜᱼᱟ᱾ ᱦᱮᱸ, ᱠᱮᱛᱷᱚᱞᱤᱠ ᱟᱨ ᱯᱨᱚᱴᱮᱥᱴ᱾ ᱟᱨ ᱢᱩᱥᱞᱤᱢ ᱠᱚ ᱡᱟᱦᱟᱸ ᱠᱚ ᱵᱮᱵᱚᱦᱟᱨᱮᱜᱼᱟ, ᱩᱱᱠᱩ ᱦᱚᱸᱛᱚ ᱵᱟᱨᱭᱟ ᱠᱮᱴᱮᱜᱚᱨᱤ ᱨᱮᱜᱮ ᱢᱮᱱᱟᱜ ᱟᱠᱟᱫ ᱠᱚᱣᱟ᱾ ᱥᱤᱭᱟ ᱥᱩᱱᱱᱤ ᱢᱮᱱᱟᱜ ᱠᱚᱣᱟ᱾ ᱦᱮᱸ, ᱦᱮᱸ᱾ ᱟᱨ ᱱᱩᱠᱩ ᱵᱳᱫᱷᱚ ᱫᱷᱚᱨᱢᱚ, ᱱᱩᱠᱩ ᱦᱩᱭᱩᱜ ᱠᱟᱱᱟ ᱥᱮᱛᱟᱢᱵᱚᱨ, ᱫᱤᱜᱚᱢᱵᱚᱨ, ᱪᱤᱞᱤ ᱠᱚ, ᱵᱩᱡᱽ ᱫᱟᱢ? ᱦᱮᱸ᱾ ᱚᱱᱠᱟᱜᱮ ᱪᱮᱫ ᱠᱚᱪᱚᱝ ᱚᱱᱠᱟᱜᱮ ᱠᱟᱛᱷᱟ ᱠᱚᱨᱮᱢ ᱚᱯᱚᱲᱛᱟᱭᱮᱱ ᱠᱷᱟᱱ, ᱚᱱᱟ ᱫᱚ ᱦᱩᱭ ᱜᱚᱫᱚᱜ ᱜᱮᱭᱟ᱾ ᱠᱤᱱᱛᱩ ᱟᱠᱚ ᱫᱚ ᱱᱚᱣᱟ ᱦᱤᱥᱟᱹᱵ ᱛᱮᱢᱟ ᱛᱚ ᱟᱠᱚ ᱥᱮᱱᱴᱨᱟᱞ ᱞᱮᱵᱮᱞ ᱨᱮ ᱵᱟᱝ ᱠᱚ ᱠᱚᱢᱯᱞᱮᱱᱮᱜᱼᱟ᱾ ᱵᱟ, ᱵᱟ᱾ ᱟᱫᱚ ᱟᱵᱚ ᱫᱚ ᱵᱟᱝ, ᱚᱱᱮ ᱡᱮ ᱚᱱᱟ ᱫᱷᱚᱨᱚᱢ ᱧᱩᱛᱩᱢ, ᱢᱟᱱᱮ ᱦᱟᱹᱛᱤ, ᱢᱤᱫᱴᱤᱡ ᱠᱟᱛᱷᱟ ᱤᱧ ᱜᱟᱞᱢᱟᱨᱟᱣ ᱤᱧ ᱞᱟᱹᱭ ᱞᱮᱫᱟ, ᱚᱱᱟᱢ ᱟᱸᱡᱚᱢ ᱵᱟᱲᱟ ᱟᱠᱟᱫ ᱛᱤᱧᱟᱹ ᱥᱮ ᱵᱟᱝ, ᱡᱮ ᱠᱟᱬᱟ ᱦᱚᱲ ᱦᱟᱹᱛᱤ ᱦᱟᱹᱛᱲᱟᱹᱣ ᱠᱟᱛᱮ ᱮ ᱧᱮᱞᱮ ᱠᱟᱱᱟ, ᱟᱨ ᱦᱟᱹᱛᱤ ᱪᱮᱫ ᱞᱮᱠᱟᱱᱟᱭ? ᱚᱱᱟ ᱜᱚᱞᱯᱚᱢ ᱵᱟᱲᱟᱭᱟ ᱛᱚ? ᱚᱱᱟ ᱫᱚ ᱱᱟᱦᱟᱜ ᱵᱟᱹᱧ ᱧᱮᱞ ᱟᱠᱟᱫᱼᱟ᱾ ᱛᱟᱦᱞᱮ ᱦᱩᱰᱤᱧ ᱧᱚᱜ ᱛᱮᱜᱮᱧ ᱞᱟᱹᱭᱟᱢ ᱠᱟᱱᱟ ᱡᱮ ᱥᱚᱠ ᱞᱟᱜᱟᱣ ᱠᱟᱫᱮᱭᱟ, ᱢᱮᱫ ᱛᱮ ᱠᱟᱬᱟ ᱜᱮᱭᱟ, ᱢᱮᱫ ᱫᱚ ᱵᱟᱹᱱᱩᱜ ᱛᱟᱭᱟ, ᱩᱱᱤ ᱦᱟᱹᱛᱤ ᱠᱚᱭ ᱧᱮᱞ ᱞᱟᱹᱜᱤᱫ᱾ ᱟᱫᱚ ᱦᱟᱹᱛᱤ ᱛᱚ ᱟᱨ ᱵᱩᱨᱩ ᱨᱮᱱ ᱦᱟᱹᱛᱤ ᱫᱚ ᱵᱟᱭ ᱥᱟᱵ ᱦᱚᱪᱚ ᱟᱢᱟ ᱥᱮ? ᱦᱮᱸ? ᱚᱠᱟ ᱥᱟᱵ ᱦᱚᱪᱚ ᱟᱢᱟᱭ ᱩᱱᱤ? ᱦᱮᱸ, ᱟᱫᱚ ᱛᱟᱦᱞᱮ ᱚᱱᱟ ᱟᱸᱜᱷᱟᱲ ᱯᱩᱥ ᱵᱚᱸᱜᱟ ᱜᱮ ᱩᱱᱠᱩ ᱢᱟᱦᱩᱛ ᱠᱚ ᱟᱹᱜᱩ ᱠᱚᱣᱟ ᱟᱹᱛᱩ ᱟᱹᱛᱩ ᱚᱱᱟ ᱦᱩᱲᱩ ᱟᱹᱫᱟᱹᱭ, ᱦᱮᱸ? ᱟᱫᱚ ᱩᱱ ᱥᱚᱢᱚᱭ ᱢᱮᱛᱟᱭ ᱠᱟᱱᱟ, "ᱜᱚᱲᱚᱢ, ᱱᱚᱛᱮ ᱟᱵᱚ ᱥᱮᱫ ᱡᱟᱦᱟᱸ ᱛᱤᱥ ᱦᱟᱹᱛᱤ ᱠᱚ ᱟᱹᱜᱩ ᱞᱮᱠᱷᱟᱱ ᱤᱧ ᱚᱰᱚᱠᱤᱧ ᱯᱮ, ᱦᱟᱹᱛᱤᱧ ᱧᱮᱞ ᱠᱚᱣᱟ᱾" ᱟᱫᱚ ᱢᱮᱱᱫᱟ, "ᱴᱷᱤᱠ ᱜᱮᱭᱟ, ᱚᱰᱚᱠ ᱢᱮᱭᱟᱞᱮ᱾" ᱟᱫᱚ ᱟᱸᱜᱷᱟᱲ ᱯᱩᱥ ᱦᱟᱹᱛᱤ ᱠᱚ ᱟᱹᱜᱩ ᱟᱠᱟᱫ ᱠᱚᱣᱟ, ᱟᱫᱚ ᱚᱱᱟ ᱫᱩᱣᱟᱹᱨ ᱫᱩᱣᱟᱹᱨ ᱠᱚ ᱟᱥᱮᱱᱮᱫ ᱠᱚᱣᱟ᱾ ᱩᱱᱠᱩ ᱫᱟᱫᱩ ᱠᱚ ᱢᱮᱛᱟᱭ ᱠᱟᱱᱟ, "ᱮ ᱫᱟᱫᱩ, ᱮ ᱫᱟᱫᱩ, ᱦᱟᱹᱛᱤ ᱟᱹᱜᱩ ᱠᱟᱫᱮ, ᱦᱟᱹᱛᱤᱢ ᱧᱮᱞᱮᱭᱟ ᱥᱮ?" ᱢᱮᱱᱫᱟ, "ᱦᱮᱸ ᱭᱟ, ᱢᱟ ᱤᱧ ᱧᱮᱞᱮᱭᱟ, ᱚᱰᱚᱠᱤᱧ ᱯᱮ᱾" ᱟᱫᱚ ᱥᱟᱵ ᱚᱰᱚᱠ ᱠᱮᱫᱮᱭᱟ ᱠᱚ, ᱪᱟᱪᱚ ᱚᱰᱚᱠ᱾ ᱟᱫᱚ ᱢᱮᱫ ᱛᱮᱢᱟ ᱵᱟᱭ ᱧᱮᱞᱮ ᱠᱟᱱ, ᱟᱫᱚ ᱚᱸᱰᱮ ᱠᱚ ᱤᱫᱤ ᱥᱩᱨ ᱠᱮᱫᱮᱭᱟ ᱠᱚ ᱢᱟᱹᱦᱩᱛ ᱥᱮᱫ᱾ ᱟᱫᱚ ᱦᱟᱹᱛᱲᱟᱹᱣᱮ ᱠᱟᱱᱟᱭ᱾ ᱟᱫᱚ ᱯᱳᱭᱞᱳ ᱨᱮᱜᱮ ᱦᱟᱹᱛᱲᱟᱹᱣ ᱠᱮᱫᱮᱭᱟ ᱫᱮᱭᱟ ᱨᱮ᱾ ᱟᱫᱚ ᱠᱩᱞᱤᱭᱮ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟᱭ, "ᱵᱷᱤᱛ ᱞᱮᱠᱟᱱᱟᱭ᱾" ᱛᱟᱨᱯᱚᱨᱮ ᱟᱨᱚ ᱦᱟᱹᱛᱲᱟᱹ ᱦᱟᱹᱛᱲᱟᱹ ᱛᱮ ᱡᱟᱸᱜᱟ ᱥᱮᱱᱮ ᱦᱟᱹᱛᱲᱟᱹ ᱟᱬᱜᱚ ᱠᱟᱫᱮᱭᱟ᱾ ᱩᱱ ᱨᱮᱠᱚ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱟᱫᱚᱭ ᱢᱮᱱᱫᱟ, "ᱛᱷᱚᱢᱵᱟ ᱞᱮᱠᱟᱱᱟᱭ᱾" ᱦᱮᱸ, ᱚᱱᱟ ᱛᱷᱚᱢᱵᱟ ᱢᱟᱱᱮ ᱚᱱᱟ ᱡᱟᱦᱟᱸ ᱚᱱᱟ ᱚᱲᱟᱜ ᱨᱮᱱᱟᱜ ᱛᱷᱚᱢᱵᱟ, ᱦᱮᱸ? ᱦᱳᱭ, ᱦᱳᱭ᱾ ᱦᱮᱸ, ᱟᱨᱚ ᱚᱱᱠᱟ ᱦᱟᱹᱛᱲᱟᱹ ᱦᱟᱹᱛᱲᱟᱹ ᱛᱮ ᱟᱫᱚ ᱛᱟᱭᱚᱢ ᱡᱟᱸᱜᱟ ᱠᱷᱚᱱ ᱦᱟᱹᱛᱲᱟᱹ ᱨᱟᱠᱟᱵᱮ ᱠᱟᱱᱟ ᱛᱚ, ᱟᱫᱚ ᱟᱹᱲᱭᱟᱹ ᱦᱟᱹᱛᱤ ᱛᱟᱦᱮᱸ ᱞᱮᱱᱟ, ᱵᱩᱡᱽ ᱫᱟᱢ? ᱟᱫᱚ ᱞᱟᱛᱟᱨ ᱥᱮᱫ ᱦᱟᱹᱛᱲᱟᱹ ᱠᱟᱫᱟ, ᱟᱫᱚ ᱟᱹᱲᱭᱟᱹ ᱟᱫᱚ ᱮᱠᱫᱚᱢ ᱢᱩᱜᱟᱹᱨ ᱨᱮ ᱦᱟᱹᱛᱲᱟᱹ ᱠᱟᱫᱟ᱾ ᱟᱫᱚ ᱢᱮᱱᱫᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟ, "ᱢᱩᱜᱟᱹᱨ ᱞᱮᱠᱟᱱᱟᱭ᱾" ᱦᱮᱸ᱾ ᱛᱟᱨᱯᱚᱨᱮ ᱚᱱᱟ ᱪᱩᱯᱤ ᱨᱮ ᱦᱟᱹᱛᱲᱟᱹ ᱠᱟᱫᱟ, ᱢᱮᱱᱫᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟ, "ᱴᱷᱮᱸᱜᱟ ᱞᱮᱠᱟᱱᱟᱭ᱾" ᱛᱟᱨᱯᱚᱨᱮ ᱚᱱᱟ ᱵᱤᱥᱤ ᱡᱟᱝ ᱨᱮ ᱦᱟᱹᱛᱲᱟᱹᱣ ᱠᱟᱫᱮᱭᱟ, ᱚᱱᱟ ᱫᱮᱭᱟ ᱨᱮᱱᱟᱜ ᱵᱤᱥᱤ ᱡᱟᱝ᱾ ᱚᱸᱰᱮ ᱠᱚ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟ, "ᱢᱟᱨᱟᱲ ᱞᱮᱠᱟᱱᱟᱭ᱾" ᱛᱟᱨᱯᱚᱨᱮ ᱦᱟᱹᱛᱲᱟᱹ ᱦᱟᱹᱛᱲᱟᱹ ᱛᱮ ᱞᱟᱦᱟ ᱥᱮᱫ ᱪᱟᱞᱟᱣ ᱠᱟᱱᱟᱭ, ᱟᱫᱚ ᱞᱩᱛᱩᱨ ᱦᱟᱹᱛᱲᱟᱹ ᱠᱟᱫᱮᱭᱟ, ᱢᱮᱱᱫᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟ, "ᱦᱟᱴᱟᱜ ᱞᱮᱠᱟᱱᱟᱭ᱾" ᱛᱟᱨᱯᱚᱨᱮ ᱦᱟᱹᱛᱲᱟᱹᱣ ᱠᱟᱫᱮᱭᱟ ᱚᱱᱟ ᱥᱩᱲ ᱨᱮ᱾ ᱟᱫᱚ ᱠᱚ ᱢᱮᱛᱟᱭ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟ, "ᱛᱩᱠ ᱞᱮᱠᱟᱱᱟᱭ᱾" ᱛᱟᱨᱯᱚᱨᱮ ᱰᱟᱴᱟ ᱨᱮ ᱦᱟᱹᱛᱲᱟᱹᱣ ᱠᱟᱫᱮᱭᱟ, ᱢᱮᱱᱫᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟ, "ᱠᱷᱟᱹᱨᱪᱟᱹᱲᱤ ᱞᱮᱠᱟᱱᱟᱭ᱾" ᱟᱫᱚ ᱡᱟᱦᱟᱸ ᱴᱷᱮᱡ ᱡᱟᱦᱟᱸ ᱞᱮᱠᱟᱭ ᱦᱟᱹᱛᱲᱟᱹᱣ ᱧᱟᱢ ᱠᱟᱫᱮᱭᱟ, ᱡᱟᱦᱟᱸ ᱞᱮᱠᱟ, ᱢᱟᱱᱮ, ᱱᱚᱣᱟ ᱫᱚ ᱠᱷᱟᱹᱨᱪᱟᱹᱲᱤ ᱢᱟᱱᱮ ᱦᱩᱭᱩᱜ ᱠᱟᱱᱟ ᱚᱱᱟ ᱤᱭᱟᱹ ᱞᱮᱠᱟ, ᱢᱟᱱᱮ ᱚᱱᱟ ᱟᱵᱚᱣᱟᱜ ᱡᱟᱦᱟᱸ ᱠᱷᱟᱹᱨᱪᱟᱹᱲᱤ, ᱵᱟᱸᱫᱤ ᱡᱚᱠᱷᱚᱱ ᱵᱚᱱ ᱠᱷᱟᱹᱨᱪᱟᱹᱲᱤᱭᱟ, ᱚᱱᱟ ᱠᱟᱴ ᱨᱮᱱᱟᱜ ᱜᱮᱵᱚᱱ ᱵᱮᱱᱟᱣᱟ, ᱦᱮᱸ ᱥᱮ? ᱟᱫᱚ ᱚᱸᱰᱮ ᱚᱱᱠᱟ ᱞᱮᱠᱟᱭ ᱧᱩᱢ ᱟᱠᱟᱫᱮᱭᱟ᱾ ᱟᱵᱚ ᱦᱚᱸ ᱛᱮᱦᱮᱧ ᱡᱟᱦᱟᱸ ᱫᱷᱚᱨᱚᱢ ᱧᱩᱛᱩᱢ ᱛᱮᱜᱮ, ᱢᱟᱱᱮ, ᱵᱚᱸᱜᱟ ᱵᱩᱨᱩ, ᱟᱵᱚ ᱫᱚ ᱯᱳᱭᱞᱳ ᱫᱚ ᱦᱟᱸᱜ ᱵᱚᱸᱜᱟ ᱵᱩᱨᱩ ᱜᱮᱵᱚᱱ ᱢᱮᱛᱟᱜ ᱠᱟᱱᱟ, ᱠᱤᱱᱛᱩ ᱤᱧᱟᱹᱜ ᱜᱚᱵᱮᱥᱚᱱᱟ ᱨᱮᱫᱚᱧ ᱢᱚᱱᱮ ᱠᱮᱫᱟ ᱡᱮ ᱵᱚᱸᱜᱟ ᱵᱩᱨᱩ ᱢᱚᱛᱚ ᱫᱚ ᱫᱷᱚᱨᱚᱢ ᱫᱚ ᱵᱟᱝ ᱠᱟᱱᱟ᱾ ᱟᱫᱚ ᱡᱩᱫᱤ ᱵᱚᱸᱜᱟ ᱵᱩᱨᱩ ᱜᱮ ᱫᱷᱚᱨᱚᱢ ᱦᱩᱭᱩᱜᱼᱟ, ᱛᱟᱦᱚᱞᱮ ᱡᱟᱦᱟᱸ ᱫᱷᱚᱨᱚᱢ ᱧᱩᱛᱩᱢ ᱛᱮᱜᱮᱢ ᱵᱚᱸᱜᱟ ᱵᱩᱨᱩᱜ ᱠᱟᱱᱟ, ᱟᱢ ᱫᱚ ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮᱢ ᱵᱚᱸᱜᱟ ᱵᱩᱨᱩᱜ ᱠᱟᱱᱟ, ᱦᱮᱸ? ᱥᱟᱹᱨᱤ ᱜᱮ᱾ ᱦᱮᱸ, ᱛᱟᱦᱚᱞᱮ ᱚᱱᱟ ᱛᱮᱜᱮ ᱤᱧ ᱫᱚ ᱤᱧᱟᱹᱜ ᱧᱩᱛᱩᱢ ᱛᱮᱫᱚᱧ ᱢᱮᱱᱫᱟ, ᱫᱷᱚᱨᱚᱢ ᱫᱚ ᱚᱠᱚᱭᱟᱜ ᱦᱚᱸ ᱵᱟᱝ ᱮᱲᱮᱭᱟ, ᱡᱚᱛᱚ ᱜᱮ ᱥᱟᱹᱨᱤᱭᱟ, ᱚᱱᱟᱛᱮ ᱥᱟᱹᱨᱤ ᱫᱷᱚᱨᱚᱢ᱾ ᱵᱩᱡᱽ ᱫᱟᱢ? ᱦᱮᱸ, ᱟᱫᱚ ᱱᱚᱣᱟ ᱨᱮᱦᱚᱸ ᱟᱹᱰᱤ ᱠᱤᱪᱷᱩ ᱰᱤᱵᱮᱴ᱾ ᱟᱫᱚ ᱚᱱᱮ ᱚᱱᱠᱟ ᱜᱮ ᱟᱵᱚ ᱩᱱᱤ ᱠᱟᱬᱟ ᱦᱚᱲ ᱡᱮᱢᱚᱱ ᱦᱟᱹᱛᱤ ᱦᱟᱹᱛᱲᱟᱹᱣ ᱠᱟᱛᱮᱫ ᱡᱟᱦᱟᱸ ᱴᱷᱮᱡ ᱡᱟᱦᱟᱸ ᱞᱮᱠᱟᱭ ᱦᱟᱹᱛᱲᱟᱹᱣ ᱠᱮᱫᱟ, ᱚᱸᱰᱮ ᱚᱱᱠᱟ ᱞᱮᱠᱟᱭ ᱧᱩᱢ ᱠᱮᱫᱮᱭᱟ, ᱦᱟᱹᱛᱤ ᱫᱚ ᱴᱷᱮᱸᱜᱟ ᱞᱮᱠᱟᱱᱟᱭ, ᱢᱩᱜᱟᱹᱨ ᱞᱮᱠᱟᱱᱟᱭ, ᱦᱮᱸ, ᱛᱷᱚᱢᱵᱟ ᱞᱮᱠᱟᱱᱟᱭ, ᱵᱷᱤᱛ ᱞᱮᱠᱟᱱᱟᱭ, ᱢᱟᱨᱟᱲ ᱞᱮᱠᱟᱱᱟᱭ, ᱠᱷᱟᱹᱨᱪᱟᱹᱲ ᱞᱮᱠᱟᱱᱟᱭ, ᱛᱩᱠ ᱞᱮᱠᱟᱱᱟᱭ, ᱦᱟᱴᱟᱜ ᱞᱮᱠᱟᱱᱟᱭ᱾ ᱟᱵᱚ ᱦᱚᱸ ᱚᱱᱠᱟ ᱡᱟᱦᱟᱸᱭ ᱡᱟᱦᱟᱸ ᱴᱷᱮᱡ ᱟᱵᱚ, ᱢᱟᱱᱮ, ᱵᱚᱸᱜᱟ ᱵᱩᱨᱩ ᱮᱫᱟ ᱠᱚ, ᱚᱠᱚᱭ ᱫᱚ ᱫᱟᱜ ᱛᱮᱠᱚ ᱵᱚᱸᱜᱟ ᱵᱩᱨᱩᱭᱮᱫᱟ, ᱚᱠᱚᱭ ᱫᱚ ᱦᱟᱺᱰᱤ ᱛᱮᱠᱚ ᱵᱚᱸᱜᱟ ᱵᱩᱨᱩᱭᱮᱫᱟ, ᱦᱟᱺᱰᱤ ᱫᱷᱚᱨᱚᱢ, ᱚᱠᱚᱭ ᱫᱚ ᱫᱟᱜ ᱫᱷᱚᱨᱚᱢ, ᱚᱠᱚᱭ ᱫᱚ ᱯᱟᱹᱣᱨᱟᱹ ᱫᱷᱚᱨᱚᱢ, ᱦᱮᱸ, ᱚᱠᱚᱭ ᱫᱚ ᱟᱜᱼᱥᱟᱨᱮ ᱥᱟᱵ ᱠᱟᱜ, ᱥᱟᱨ ᱫᱷᱚᱨᱚᱢ, ᱚᱠᱚᱭ ᱫᱚ ᱢᱟᱨᱟᱝ ᱵᱩᱨᱩ ᱫᱷᱚᱨᱚᱢ, ᱴᱤᱠᱟᱹᱜ ᱫᱷᱚᱨᱚᱢ, ᱥᱟᱹᱫᱷᱩ ᱫᱷᱚᱨᱚᱢ, ᱱᱚᱝᱠᱟ ᱢᱟᱱᱮ ᱡᱟᱦᱟᱸᱭ ᱡᱟᱦᱟᱸ ᱞᱮᱠᱟᱭ ᱢᱟᱱᱮ ᱥᱟᱹᱨᱤ ᱥᱟᱹᱨᱤ ᱱᱚᱜᱼᱚᱭ ᱢᱟᱱᱮ ᱧᱩᱛᱩᱢ ᱠᱟᱛᱮ ᱮ ᱵᱚᱸᱜᱟ ᱵᱩᱨᱩ, ᱚᱱᱟ ᱜᱮ ᱩᱱᱤ ᱴᱷᱮᱱ ᱫᱚ ᱥᱟᱹᱨᱤ ᱫᱷᱚᱨᱚᱢ, ᱵᱩᱡᱽ ᱫᱟᱢ? ᱦᱮᱸ, ᱟᱫᱚ ᱩᱱᱤ ᱢᱮᱱᱫᱟᱭ ᱡᱩᱫᱤ ᱤᱧᱟᱹᱜ ᱡᱩᱫᱤ ᱵᱟᱝ ᱠᱳᱰᱚᱜᱼᱟ, ᱛᱟᱦᱚᱞᱮ ᱦᱟᱹᱱᱤᱭᱟᱜ ᱴᱟᱜ ᱠᱳᱰ ᱞᱮᱠᱷᱟᱱ ᱛᱟᱦᱚᱞᱮ ᱤᱧ ᱵᱟᱭ ᱮᱞᱟᱣ ᱤᱧᱟ᱾ ᱢᱮᱱᱫᱟᱭ ᱯᱟᱹᱣᱨᱟᱹ ᱫᱷᱚᱨᱚᱢ ᱦᱚᱸᱭ ᱢᱮᱱᱫᱟ ᱤᱧᱟᱹᱜ ᱯᱟᱹᱣᱨᱟᱹ ᱫᱷᱚᱨᱚᱢ ᱠᱳᱰ ᱞᱮᱱᱠᱷᱟᱱ ᱯᱩᱨᱟᱹ ᱯᱟᱹᱣᱨᱟᱹ ᱟᱹᱠᱷᱨᱤᱧᱚᱜ ᱛᱤᱧᱟᱹ, ᱤᱧᱟᱹᱜ ᱩᱱ ᱫᱚ ᱥᱚᱨᱠᱟᱨ ᱪᱷᱟᱹᱲᱤᱧ ᱧᱟᱢᱟ ᱥᱮ, ᱵᱩᱡᱽ ᱫᱟᱢ? ᱥᱮᱨᱚᱠᱚᱢ ᱥᱟᱹᱨᱤ ᱫᱷᱚᱨᱚᱢ ᱦᱚᱸ ᱢᱮᱱᱫᱟ, ᱤᱧᱟᱹᱜ ᱫᱚ ᱠᱳᱰᱚᱜᱼᱟᱭ, ᱛᱟᱦᱞᱮ ᱤᱧ ᱫᱚ ᱥᱟᱹᱨᱤ ᱫᱷᱚᱨᱚᱢ ᱩᱢᱩᱞ ᱨᱮ ᱡᱚᱛᱚ ᱦᱚᱲ ᱠᱚ ᱦᱤᱡᱩᱜᱼᱟ, ᱛᱟᱦᱞᱮ ᱮᱴᱟᱜ ᱫᱷᱚᱨᱚᱢ ᱨᱮ ᱵᱟᱹᱧ ᱮᱞᱟᱣ ᱠᱟᱜ᱾ ᱥᱟᱨᱱᱟ ᱫᱷᱚᱨᱚᱢ ᱚᱱᱠᱟᱭ ᱫᱟᱹᱵᱤᱭᱮᱫᱟ᱾ ᱟᱫᱚ ᱱᱚᱜᱼᱚᱭ ᱡᱮ ᱟᱵᱚ ᱵᱚᱭᱦᱟ ᱵᱚᱭᱦᱟ ᱵᱚᱱ ᱛᱟᱯᱟᱢ ᱠᱟᱱᱟ, ᱵᱩᱡᱽ ᱫᱟᱢ, ᱫᱷᱚᱨᱚᱢ ᱧᱩᱛᱩᱢ ᱠᱷᱟᱹᱛᱤᱨ, ᱦᱮᱸ᱾ ᱚᱠᱟ ᱤᱧ ᱚᱱᱮ ᱵᱟᱹᱧ ᱞᱟᱹᱭᱫᱟ, ᱫᱷᱚᱨᱚᱢ ᱧᱩᱛᱩᱢ ᱫᱚ ᱡᱚᱛᱚ ᱜᱮ ᱥᱟᱹᱨᱤᱭᱟ, ᱚᱠᱟ ᱦᱚᱸ ᱵᱟᱝ ᱮᱲᱮᱭᱟ, ᱠᱤᱱᱛᱩ ᱡᱚᱛᱚᱣᱟᱜ ᱜᱮ ᱥᱟᱹᱨᱤ ᱠᱟᱱᱟ᱾ ᱦᱮᱸ, ᱚᱱᱟ ᱫᱚ ᱥᱟᱹᱨᱤ ᱫᱷᱚᱨᱚᱢ᱾ ᱟᱫᱚ ᱱᱚᱜᱼᱚ ᱱᱚᱝᱠᱟ ᱠᱷᱟᱹᱛᱤᱨ ᱛᱮ ᱱᱚᱜᱼᱚ ᱱᱟ ᱠᱚ ᱟᱵᱚᱣᱟᱜ ᱯᱚᱨᱤᱥᱛᱷᱤᱛᱤ ᱱᱚᱝᱠᱟ ᱪᱟᱞᱟᱜ ᱠᱟᱱᱟ᱾ ᱦᱮᱸ, ᱟᱨ ᱱᱚᱣᱟ ᱯᱚᱨᱤᱥᱛᱷᱤᱛᱤ ᱛᱮ ᱟᱵᱚᱣᱟᱜ ᱥᱟᱱᱛᱟᱲᱟᱜ ᱫᱷᱚᱨᱚᱢ ᱧᱩᱛᱩᱢ ᱨᱮ ᱵᱟᱵᱚᱱ ᱢᱤᱫ ᱫᱟᱲᱮᱜ ᱠᱟᱱᱟ, ᱵᱩᱡᱽ ᱫᱟᱢ? ᱟᱞᱮ ᱡᱮᱢᱚᱱ ᱵᱮᱝᱜᱚᱞ ᱨᱮᱛᱚ 2001 ᱥᱟᱞ ᱨᱮ ᱵᱷᱟᱨᱚᱛ ᱡᱟᱠᱟᱛ ᱢᱟᱹᱡᱷᱤ ᱢᱟᱰᱣᱟ ᱱᱩᱭ ᱱᱤᱛᱭᱟᱱᱚᱱᱫᱚ ᱦᱮᱢᱵᱨᱚᱢ ᱫᱟᱫᱩ, ᱦᱮᱸ, ᱟᱨ ᱯᱚᱥᱪᱤᱢ ᱵᱚᱝᱜᱚ ᱮᱥᱮᱠᱟ ᱥᱟᱨᱱᱟ ᱠᱚ ᱯᱟᱥᱱᱟᱣᱮᱫ ᱛᱟᱦᱮᱱᱟ, ᱤᱧ ᱴᱷᱮᱱ ᱚᱱᱟ ᱞᱤᱯᱷᱞᱮᱴ ᱢᱮᱱᱟᱜᱼᱟ, ᱵᱩᱡᱽ ᱫᱟᱢ? ᱦᱮᱸ, ᱩᱱᱠᱩ ᱦᱚᱲ ᱤᱧ ᱩᱱ ᱥᱚᱢᱚᱭ ᱤᱧ ᱫᱚ ᱪᱷᱟᱛᱨᱚ ᱡᱤᱵᱚᱱ ᱠᱷᱚᱱ ᱜᱮ ᱚᱱᱟ ᱧᱩᱛᱩᱢ ᱪᱮᱛᱟᱱ ᱨᱤᱧ ᱜᱚᱵᱮᱥᱚᱱᱟ ᱟᱠᱟᱫᱟ, ᱟᱨ ᱥᱟᱹᱨᱤ ᱥᱮ ᱮᱲᱮᱢ ᱯᱟᱞᱚᱱ ᱮᱫᱟ, ᱦᱮᱸ, ᱥᱟᱹᱨᱤ ᱥᱮ ᱫᱷᱚᱨᱚᱢ ᱫᱚ, ᱥᱟᱹᱨᱤ ᱫᱷᱚᱨᱚᱢ ᱫᱚ ᱮᱲᱮ ᱠᱟᱱ ᱛᱟᱢᱟ ᱥᱮ ᱥᱟᱹᱨᱤ ᱠᱟᱱ ᱛᱟᱢᱟ, ᱚᱱᱟ ᱱᱤᱭᱮ ᱛᱮ ᱤᱧ ᱫᱚ ᱜᱚᱵᱮᱥᱚᱱᱟ᱾ ᱩᱱ ᱥᱚᱢᱚᱭ ᱜᱮ ᱤᱧ ᱫᱚᱢᱮ ᱠᱚ, ᱢᱟᱱᱮ, ᱯᱨᱚᱛᱤᱵᱟᱫ ᱵᱟᱲᱟ ᱞᱤᱫᱤᱧᱟ, ᱠᱤᱱᱛᱩ ᱩᱱᱠᱩ ᱦᱚᱲ ᱧᱮᱞ